ᱧᱮᱞᱤᱧᱟ ᱤᱭᱩᱴᱩᱵᱽ ᱨᱮ, ᱡᱟᱦᱟᱸ ᱞᱮᱠᱟ ᱜᱤᱧ ᱨᱮᱛᱟᱭᱟ, ᱚᱱᱠᱟ ᱜᱮ ᱟᱡ ᱧᱟᱢᱟ᱾ ᱫᱚᱥᱟᱨ ᱪᱮᱞᱮᱧᱡᱽ ᱮᱢᱟ ᱠᱮᱫᱮᱭᱟ ᱵᱟᱹᱦᱩ, ᱠᱟᱨᱚᱱ ᱵᱟᱹᱧ ᱵᱟᱯᱞᱟᱜᱼᱟ ᱢᱮᱱᱛᱮ, ᱤᱧᱟᱹᱜ ᱴᱟᱨᱜᱮᱴ ᱜᱮ ᱛᱟᱦᱮᱸ ᱞᱮᱱᱟ ᱵᱟᱹᱧ ᱵᱟᱯᱞᱟᱜᱼᱟ ᱢᱮᱱᱛᱮ᱾ ᱟᱫᱚᱧ ᱧᱮᱞ ᱮᱫᱟ, ᱨᱳᱡᱽᱜᱟᱨ ᱢᱮ, ᱤᱥᱤᱱ ᱢᱮ, ᱟᱢ ᱡᱟᱦᱟᱸ ᱛᱤᱱᱟᱹᱜ ᱜᱮᱢ ᱥᱟᱹᱫᱷᱩ ᱟᱨ ᱡᱟᱦᱟᱸ ᱜᱮᱢ ᱜᱩᱨᱩ, ᱚᱱᱟ ᱯᱮ ᱰᱷᱤᱯᱤ ᱩᱪᱩ ᱪᱩᱞᱦᱟᱹ ᱨᱮ ᱫᱟᱠᱟ ᱫᱚ ᱵᱚᱭᱦᱟ ᱤᱥᱤᱱ ᱜᱮ ᱞᱟᱜᱟᱣ ᱢᱮᱭᱟ᱾ ᱡᱤᱨᱟᱹ ᱵᱚᱥᱚᱱ ᱦᱚᱨᱚᱜ ᱠᱟᱛᱮ ᱦᱚᱸ ᱯᱟᱨ ᱵᱟᱢ ᱧᱟᱢᱟ᱾ ᱵᱩᱡᱽ ᱫᱟ? ᱟᱫᱚ ᱚᱱᱟ ᱞᱮᱠᱟ ᱠᱟᱛᱮ ᱤᱧ ᱫᱚ ᱵᱟᱝ ᱤᱧ ᱵᱟᱯᱞᱟᱜᱼᱟ ᱢᱮᱱᱛᱮ, ᱵᱟᱯᱞᱟ ᱛᱤᱧ ᱵᱟᱫᱽᱫᱷᱚᱭᱮᱱᱟ, ᱚᱱᱠᱟ ᱫᱚᱢᱮ ᱴᱟᱠᱟᱧ ᱠᱷᱚᱨᱪᱟᱭᱟ᱾ ᱦᱮᱸ, ᱤᱧ ᱢᱮᱱᱫᱟ ᱩᱱᱤ ᱦᱚᱸ ᱠᱟᱹᱴᱤᱡ ᱤᱧ ᱟᱥᱟ ᱟᱭᱟ᱾ ᱦᱮᱸ, ᱚᱱᱟᱛᱮ ᱧᱮᱞ ᱢᱮ, ᱢᱤᱫᱴᱮᱱ ᱤᱭᱟᱹ ᱵᱷᱤᱰᱤᱭᱳᱧ ᱟᱲᱟᱜ ᱠᱟᱫᱟ᱾ ᱚᱱᱟ ᱫᱚ ᱤᱧ ᱞᱮᱠᱟ ᱠᱟᱛᱮ ᱫᱚ ᱢᱮᱱ ᱫᱚ ᱩᱪᱤᱛ ᱵᱟᱝ ᱠᱟᱱᱟ, ᱠᱤᱱᱛᱩ ᱡᱟᱦᱟᱸ ᱥᱟᱹᱨᱤᱭᱟᱜ ᱚᱱᱟ ᱫᱚᱧ ᱢᱮᱱᱟ᱾ ᱦᱮᱸ, ᱡᱮᱢᱚᱱ ᱪᱮᱫ ᱞᱮᱠᱟ? ᱨᱚᱲ ᱵᱟᱹᱲᱤᱡ ᱨᱮ ᱜᱚᱸᱥᱟᱭ ᱠᱟᱹᱢᱤ ᱵᱟᱹᱲᱤᱡ ᱨᱮ᱾ ᱨᱚᱲ ᱞᱮᱠᱷᱟᱡ ᱜᱮᱢ ᱨᱚᱲ ᱵᱟᱹᱲᱤᱡᱟ᱾ ᱤᱧ ᱦᱚᱸ ᱱᱚᱜᱼᱚᱭ ᱪᱚ ᱟᱯᱮ ᱵᱩᱡᱷᱟᱹᱣ ᱵᱩᱡᱷᱟᱹᱣ ᱛᱮ ᱪᱮᱫ ᱪᱚ ᱟᱯᱮ ᱪᱮᱛᱟᱱ ᱨᱮ ᱨᱚᱲ ᱵᱟᱹᱲᱤᱡᱟ, ᱤᱧ ᱦᱚᱸ ᱵᱟᱹᱧ ᱵᱟᱲᱟᱭᱟ᱾ ᱚᱡᱟᱱᱛᱮ ᱜᱮᱢ ᱵᱟᱹᱲᱤᱡᱟ᱾ ᱠᱟᱹᱢᱤ ᱵᱟᱹᱲᱤᱡ ᱨᱮ, ᱠᱟᱹᱢᱤ ᱠᱟᱹᱢᱤ ᱛᱮᱢ ᱵᱟᱹᱲᱤᱡᱟ᱾ ᱧᱮᱞ ᱵᱟᱹᱲᱤᱡ ᱨᱮ ᱜᱚᱸᱥᱟᱭ ᱢᱚᱱᱮ ᱵᱟᱹᱲᱤᱡ ᱨᱮ᱾ ᱱᱚᱣᱟ ᱠᱚᱫᱚ ᱤᱧᱟᱹᱜ ᱵᱮᱱᱟᱣ ᱠᱟᱛᱷᱟ ᱠᱟᱱᱟ, ᱱᱚᱣᱟ ᱫᱚ ᱚᱠᱟ ᱨᱮᱦᱚᱸ ᱵᱟᱢ ᱧᱟᱢᱟ, ᱚᱠᱟ ᱥᱟᱫᱮ ᱵᱟᱝ᱾ ᱧᱮᱞ ᱛᱮᱦᱚᱸᱢ ᱵᱟᱹᱲᱤᱡ ᱫᱟᱲᱮᱭᱟᱜᱼᱟ᱾ ᱟᱨ ᱧᱮᱞ ᱛᱮᱵᱚᱱ ᱵᱟᱹᱲᱤᱡ ᱠᱷᱟᱱ ᱜᱮ ᱠᱚᱲᱟ ᱠᱩᱲᱤ ᱜᱤᱫᱽᱨᱟᱹ ᱚᱵᱚᱭᱫᱷᱚ ᱵᱷᱟᱵ ᱛᱮᱵᱚᱱ ᱫᱩᱞᱟᱹᱲ᱾ ᱢᱚᱱᱮ ᱦᱚᱸᱢ ᱵᱟᱹᱲᱤᱡ ᱮᱫᱟ᱾ ᱛᱟᱦᱞᱮ ᱡᱚᱛᱚ ᱞᱮᱠᱟᱱᱟᱜ ᱵᱟᱹᱲᱤᱡ ᱨᱮ ᱜᱚᱸᱥᱟᱭ ᱤᱠᱟᱹ ᱠᱟᱹᱧ ᱢᱮ, ᱠᱷᱚᱢᱟ ᱠᱟᱹᱧ ᱢᱮ᱾ ᱤᱧ ᱫᱚ ᱥᱚᱵ ᱥᱚᱢᱚᱭ ᱤᱧᱤᱧ ᱤᱠᱟᱹᱜᱼᱟ᱾ ᱟᱯᱮ ᱴᱷᱮᱱ ᱦᱚᱭᱛᱳ ᱪᱮᱫ ᱪᱚ ᱦᱟᱸᱜ, ᱱᱚᱜᱼᱚᱭ ᱯᱮ ᱟᱯᱮ ᱴᱷᱮᱱ, ᱟᱯᱮ ᱡᱟᱦᱟᱸ ᱯᱮ ᱦᱮᱡ ᱮᱱᱟ, ᱤᱧ ᱟᱯᱮ ᱴᱷᱮᱱ ᱛᱤᱱᱟᱹᱜ ᱜᱟᱱ ᱪᱚ ᱩᱢᱟᱹᱱ ᱠᱟᱛᱮ ᱤᱧᱤᱧ ᱮᱰᱩᱠᱮᱴᱮᱰ ᱮᱱᱟ, ᱟᱯᱮ ᱦᱚᱸ ᱵᱟᱯᱮ ᱵᱩᱡᱽ ᱫᱟᱲᱮᱭᱟᱜᱼᱟ ᱱᱚᱣᱟ ᱨᱮᱱᱟᱜ ᱢᱤᱴᱟᱨ᱾ ᱟᱨ ᱤᱧ ᱴᱷᱮᱱ ᱠᱷᱚᱱ ᱦᱚᱸ ᱥᱤᱨᱤᱭᱟᱞ ᱞᱮᱠᱟᱛᱮ ᱡᱮᱴᱩᱠᱩ ᱯᱮ ᱧᱟᱢ ᱠᱮᱫᱟ, ᱟᱯᱮ ᱦᱚᱸ ᱛᱤᱱᱟᱹᱜ ᱜᱟᱱ ᱤᱧ ᱴᱷᱮᱱ ᱯᱮ ᱤᱫᱤ ᱠᱮᱫᱟ, ᱵᱮᱥ ᱯᱮ ᱤᱫᱤᱭᱮᱫᱟ, ᱵᱟᱹᱲᱤᱡ ᱯᱮ ᱤᱫᱤᱭᱮᱫᱟ, ᱚᱱᱟ ᱫᱚ ᱟᱯᱮ ᱚᱠᱟ ᱞᱮᱠᱟ ᱠᱟᱛᱮ ᱯᱮ ᱮᱱᱟᱞᱤᱥᱤᱥ ᱤᱧᱟ, ᱚᱠᱟ ᱞᱮᱠᱟ ᱠᱟᱛᱮ ᱯᱮ ᱧᱮᱞᱤᱧᱟ, ᱱᱚᱰᱮ ᱡᱮᱴᱩᱠᱩᱧ ᱮᱢᱟᱫ ᱯᱮᱭᱟ, ᱟᱯᱮ ᱡᱮᱯᱮ ᱦᱮᱡ ᱮᱱᱟ ᱱᱚᱰᱮ ᱡᱟᱸᱜᱟ ᱡᱷᱟᱯᱚᱲ ᱠᱟᱛᱮ, ᱤᱧ ᱠᱤᱱᱛᱩ ᱟᱯᱮ ᱴᱷᱮᱱ ᱟᱹᱰᱤ ᱜᱟᱱᱤᱧ ᱥᱮᱬᱟ ᱠᱮᱫᱟ ᱛᱮᱦᱮᱧ᱾ ᱡᱟᱦᱟᱸ ᱫᱚ ᱚᱱᱟ ᱨᱮᱱᱟᱜ ᱠᱳᱣᱟᱱᱴᱤᱴᱤ ᱵᱟᱹᱧ ᱞᱟᱹᱭ ᱫᱟᱲᱮ ᱠᱚᱣᱟ, ᱢᱟᱱᱮ ᱛᱤᱱᱟᱹᱜ ᱜᱟᱱ ᱤᱧ ᱥᱮᱬᱟ ᱠᱮᱫᱟ᱾ ᱦᱮᱸ, ᱟᱫᱚ ᱱᱚᱣᱟ ᱞᱮᱠᱟ ᱠᱟᱛᱮ ᱱᱚᱜᱼᱚᱭ ᱡᱟᱦᱟᱸ ᱜᱟᱛᱮ ᱜᱟᱶᱛᱟ ᱯᱮ ᱵᱮᱱᱟᱣ ᱠᱟᱫᱟ ᱱᱩᱭ ᱢᱟᱪᱮᱫ ᱜᱚᱢᱠᱮᱭᱟᱜ ᱤᱭᱟᱹ ᱨᱮ, ᱟᱹᱰᱤ ᱟᱹᱰᱤᱧ ᱥᱟᱨᱦᱟᱣᱮᱭᱟ᱾ ᱦᱮᱸ, ᱤᱧ ᱫᱚ ᱦᱟᱸᱜ ᱱᱮᱥ ᱫᱚ 48 ᱵᱚᱪᱷᱚᱨ ᱠᱨᱚᱥ ᱮᱫᱟ ᱦᱟᱸᱜ᱾ ᱦᱮᱸ᱾ ᱤᱭᱟᱹ ᱛᱮᱫᱚ, ᱥᱟᱨᱴᱤᱯᱷᱤᱠᱮᱴ ᱛᱮᱫᱚ᱾ ᱮᱠᱪᱩᱭᱮᱞᱤ ᱵᱚᱭᱮᱥ ᱤᱧ ᱫᱚ 51, 52, 53 ᱞᱮᱠᱟ ᱦᱩᱭᱩᱜ ᱛᱤᱧᱟᱹ, ᱚᱸᱰᱮ ᱠᱚ ᱠᱚᱢ ᱠᱟᱜ ᱛᱤᱧᱟᱹ᱾ ᱦᱮᱸ, ᱟᱫᱚ ᱱᱚᱝᱠᱟ ᱠᱟᱛᱮ ᱤᱧ ᱫᱚ ᱛᱮᱦᱮᱧ ᱫᱚ ᱫᱷᱚᱨᱚᱢ ᱪᱮᱛᱟᱱ ᱨᱮᱜᱮ ᱪᱷᱟᱛᱨᱚ ᱡᱤᱵᱚᱱ ᱠᱷᱚᱱ 41 ᱵᱚᱪᱷᱚᱨ ᱨᱟᱱᱤᱝ ᱨᱮ ᱢᱤᱱᱟᱹᱧᱟ᱾ ᱦᱮᱸ, ᱟᱫᱚ ᱜᱚᱵᱮᱥᱚᱠ ᱠᱚ ᱢᱤᱛᱟᱹᱧᱟ ᱵᱤᱥᱥᱚ ᱥᱟᱹᱨᱤ ᱫᱷᱚᱨᱚᱢ, ᱵᱤᱥᱥᱚ ᱞᱟᱹᱜᱤᱫ ᱜᱮ ᱤᱧ ᱫᱚᱧ ᱪᱤᱱᱛᱟᱹᱭᱮᱫᱟ, ᱚᱱᱟᱛᱮ ᱵᱤᱥᱥᱚ ᱥᱟᱹᱨᱤ ᱫᱷᱚᱨᱚᱢ ᱯᱨᱚᱪᱟᱨ ᱟᱨ ᱜᱚᱵᱮᱥᱚᱠ ᱟᱨ ᱥᱟᱱᱛᱟᱲ ᱞᱟᱹᱜᱤᱫ ᱜᱮ᱾ ᱟᱫᱚ ᱚᱱᱟ ᱞᱮᱠᱟ ᱠᱟᱛᱮ ᱱᱩᱠᱩ ᱵᱟᱵᱟ ᱠᱚ ᱡᱮᱦᱮᱛᱩ ᱢᱮᱱᱟᱜ ᱠᱚᱣᱟ, ᱟᱵᱚᱨᱮᱱ ᱟᱭᱳ ᱠᱚ ᱢᱮᱱᱟᱜ ᱠᱚᱣᱟ, ᱱᱚᱜᱼᱚᱭ ᱡᱮ ᱡᱟᱦᱟᱸ ᱪᱮᱫ ᱯᱮ ᱧᱩᱛᱩᱢ ᱠᱟᱫᱟ ᱡᱟᱦᱮᱨ? ᱦᱮᱸ, ᱡᱟᱦᱮᱨ ᱵᱚᱸᱜᱟ ᱥᱟᱱᱛᱟᱲᱤ ᱟᱠᱷᱲᱟ᱾ ᱦᱮᱸ, ᱟᱫᱚ ᱱᱤᱛᱚᱜ ᱫᱚ ᱡᱟᱦᱟᱱᱟᱜ ᱜᱮᱯᱮ ᱮᱱᱮᱡ ᱥᱮᱨᱮᱧᱟ, ᱱᱚᱣᱟ ᱡᱮᱢᱚᱱ ᱟᱵᱚᱣᱟᱜ ᱠᱚ ᱚᱯᱚᱵᱷᱨᱚᱝᱥᱚᱭᱮᱫᱟ᱾ ᱪᱮᱫ ᱞᱮᱠᱟ ᱤᱧ ᱫᱚ ᱥᱟᱱᱛᱟᱲᱤ ᱥᱟᱹᱨᱤ ᱫᱷᱚᱨᱚᱢ ᱵᱟᱦᱟ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱞᱟᱜᱽᱲᱮ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱫᱚᱝ ᱮᱱᱮᱡ ᱥᱮᱨᱮᱧ, ᱚᱱᱟ ᱞᱟᱴᱷᱟ ᱟᱜ ᱠᱷᱟᱱ ᱧᱮᱞᱟᱢ ᱮᱴᱟᱜ ᱮᱴᱟᱜ ᱫᱷᱚᱨᱚᱢ ᱨᱮᱦᱚᱸ ᱫᱚᱠᱚ ᱮᱱᱮᱡ ᱥᱮᱨᱮᱧᱮᱫ ᱜᱮᱭᱟ ᱱᱚᱣᱟ ᱠᱚ᱾ ᱟᱨ ᱧᱮᱞᱟᱢ ᱦᱚᱭᱛᱳ ᱦᱤᱱᱫᱩ ᱫᱷᱚᱨᱚᱢ ᱠᱚ ᱪᱟᱞᱟᱣ ᱠᱟᱱᱟ, ᱠᱷᱨᱤᱥᱴᱟᱱ ᱠᱚ, ᱩᱱᱠᱩ ᱦᱚᱸ ᱟᱵᱚᱣᱟᱜ ᱱᱚᱣᱟ ᱠᱚ ᱠᱟᱞᱪᱟᱨ ᱫᱚ ᱚᱸᱰᱮ ᱞᱟᱴᱷᱟᱣᱟᱜ ᱦᱩᱭᱩᱜᱼᱟ᱾ ᱥᱟᱱᱛᱟᱲᱤ ᱥᱟᱹᱨᱤ ᱫᱷᱚᱨᱚᱢ ᱵᱟᱦᱟ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱥᱚᱦᱨᱟᱭ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱞᱟᱜᱽᱲᱮ ᱮᱱᱮᱡ ᱥᱮᱨᱮᱧ, ᱥᱟᱱᱛᱟᱲᱤ ᱥᱟᱹᱨᱤ ᱫᱷᱚᱨᱚᱢ ᱟᱨ ᱪᱮᱫ ᱫᱚᱝ ᱮᱱᱮᱡ ᱥᱮᱨᱮᱧ, ᱚᱱᱟ ᱞᱟᱜᱟᱣᱟᱜ ᱠᱷᱟᱱ ᱫᱚ ᱡᱟᱦᱟᱸ ᱨᱮᱜᱮ, ᱟᱫᱚ ᱡᱟᱦᱟᱸᱭ ᱠᱚ ᱵᱤᱡᱽᱱᱮᱥ ᱮᱫ ᱛᱟᱵᱚᱱᱟ ᱚᱨᱠᱮᱥᱴᱟᱨ, ᱩᱱᱠᱩ ᱫᱚ ᱚᱱᱟ ᱞᱟᱴᱷᱟᱣᱟᱜ ᱠᱷᱟᱱ ᱵᱤᱡᱽᱱᱮᱥ ᱵᱟᱝ ᱪᱟᱞᱟᱜ ᱠᱟᱱ ᱛᱟᱠᱚᱣᱟ᱾ ᱠᱤᱱᱛᱩ ᱫᱷᱚᱨᱚᱢ ᱫᱚ ᱚᱱᱠᱟ ᱫᱚ ᱵᱟᱝ ᱠᱟᱱᱟ᱾ ᱱᱚᱜᱼᱚᱭ ᱛᱮᱦᱮᱧ ᱚᱱᱟ ᱥᱟᱹᱨᱤ ᱫᱷᱚᱨᱚᱢ ᱠᱩᱵᱨᱟᱹᱡ ᱜᱩᱞ ᱛᱟᱠᱚ ᱥᱮᱵᱟ ᱥᱚᱨᱚᱱ ᱧᱩᱛᱩᱢ ᱛᱮ ᱡᱟᱦᱟᱸ ᱨᱟᱱ ᱞᱮ ᱢᱮᱰᱤᱥᱤᱱ ᱞᱮ, ᱩᱱᱠᱩ ᱴᱟᱠᱟ ᱠᱚ ᱩᱨᱩᱢ ᱫᱟ, ᱨᱟᱱ ᱟᱹᱠᱷᱨᱤᱧ ᱯᱚᱭᱥᱟᱭ᱾ ᱠᱤᱱᱛᱩ ᱤᱧᱟᱹᱜ ᱴᱟᱨᱜᱮᱴ ᱦᱩᱭᱩᱜ ᱠᱟᱱᱟ, ᱥᱟᱨᱟᱫᱤᱱ ᱠᱟᱡᱽ ᱠᱚᱨᱵᱤ? ᱢᱤᱫ ᱦᱚᱲ ᱨᱮ ᱡᱩᱫᱤ ᱫᱟᱠᱟ ᱵᱚᱱ ᱡᱚᱢᱟ, ᱡᱚᱛᱚ ᱦᱚᱲ ᱫᱚ ᱵᱟᱠᱚ ᱦᱤᱱᱫᱩᱜ ᱠᱟᱱᱟ᱾ ᱟᱵᱚᱣᱟᱜ ᱥᱟᱹᱨᱤ ᱫᱷᱚᱨᱚᱢ ᱠᱚᱵᱮ ᱥᱮᱵᱟ ᱥᱚᱨᱚᱱ ᱨᱮ ᱨᱟᱱ ᱠᱚ ᱡᱚᱢᱟ, ᱠᱤᱱᱛᱩ ᱡᱚᱛᱚ ᱦᱚᱲ ᱫᱚ ᱵᱟᱭ ᱥᱟᱹᱨᱤ ᱫᱷᱚᱨᱚᱢᱚᱜᱼᱟ᱾ ᱠᱤᱱᱛᱩ ᱟᱢ ᱥᱟᱹᱨᱤ ᱫᱷᱚᱨᱚᱢᱤᱧ ᱵᱟᱲᱟᱭ ᱦᱚᱪᱚ ᱢᱮᱭᱟ ᱡᱮ ᱟᱞᱮ ᱫᱚ ᱥᱟᱱᱛᱟᱲ ᱡᱟᱹᱛᱤ ᱥᱟᱹᱨᱤ ᱫᱷᱚᱨᱚᱢ᱾ ᱯᱚᱭᱥᱟ ᱱᱮ ᱠᱷᱟᱵᱟᱨ ᱫᱤᱵᱚ᱾ ᱚᱱᱟᱛᱮ ᱱᱚᱣᱟ ᱠᱚᱨᱮ ᱮᱢᱚᱱ ᱠᱳᱱᱳ ᱡᱟᱭᱜᱟ ᱵᱟᱹᱱᱩᱜᱼᱟ, ᱫᱤᱠᱩ ᱛᱟᱢ ᱯᱩᱥᱤ ᱛᱟᱢ ᱢᱤᱫ ᱪᱩᱯᱩᱫ ᱪᱟᱣᱞᱮ ᱫᱚᱧ ᱠᱚᱭ ᱜᱮᱭᱟ᱾ ᱪᱟᱹᱠᱨᱤ ᱠᱟᱛᱮ ᱨᱮᱦᱚᱸ᱾ ᱟᱨ ᱚᱱᱟ ᱵᱟᱱᱫᱟᱱ ᱫᱚ ᱯᱨᱚᱛᱮᱠ ᱵᱚᱪᱷᱚᱨ ᱠᱚ ᱠᱚᱭ ᱵᱟᱜᱟᱣ ᱵᱟᱱᱟᱣ ᱠᱟᱛᱮ᱾ ᱦᱳᱭ᱾ ᱦᱮᱸ, ᱟᱫᱚ ᱛᱟᱦᱞᱮ ᱱᱚᱣᱟ ᱫᱷᱚᱨᱚᱢ ᱵᱤᱥᱚᱭ ᱛᱮᱫᱚ ᱱᱤᱭᱟᱹ ᱜᱮ᱾ ᱟᱨ ᱮ ᱪᱟᱸᱫᱚ, ᱫᱩᱥᱮ ᱚᱱᱟ ᱫᱚ ᱵᱟᱱᱟᱢ ᱟᱹᱜᱩᱭ ᱛᱤᱧᱟᱹ ᱥᱮ᱾ ᱟᱫᱚ ᱱᱚᱜᱼᱚᱭ ᱡᱮ ᱜᱟᱛᱮ, ᱜᱟᱛᱮ ᱫᱚᱨᱮ ᱜᱟᱛᱮ ᱢᱮ, ᱜᱟᱛᱮ ᱢᱟᱭᱟ ᱪᱷᱟᱰᱟᱭ ᱢᱮ, ᱥᱤᱵᱤᱞ ᱥᱚᱲᱚᱢ ᱜᱟᱛᱮ ᱜᱮᱪᱚᱭ ᱰᱟᱢᱟᱰᱳᱞᱮᱫ ᱢᱮ᱾ ᱵᱩᱡᱽ ᱫᱟᱢ? ᱤᱧ ᱫᱚᱢᱮᱧ ᱜᱟᱛᱮᱜᱼᱟ, ᱠᱤᱱᱛᱩ ᱩᱱᱤ ᱜᱟᱛᱮ ᱥᱚᱸᱜᱮ ᱥᱚᱸᱜᱮ ᱛᱤᱧ ᱩᱨᱩᱢ ᱜᱚᱫᱮᱭᱟ᱾ ᱮᱢᱚᱱ ᱫᱤᱱ ᱯᱟᱨᱚᱢ ᱠᱟᱱᱟ, ᱠᱩᱲᱤ ᱜᱤᱫᱽᱨᱟᱹ ᱮᱠᱞᱟ ᱚᱲᱟᱜ ᱠᱚ ᱟᱲᱟᱜ ᱜᱤᱰᱤ ᱦᱚᱴᱚ ᱠᱟᱹᱫᱤᱧᱟ, ᱠᱤᱱᱛᱩ ᱵᱟᱝ᱾ Character is the largest certificate in your cell life. ᱤᱧᱟᱹᱜ ᱪᱚᱨᱤᱛ ᱡᱩᱫᱤ ᱵᱚᱭᱦᱟᱢ ᱰᱤᱥᱵᱮᱞᱮᱱᱥ ᱠᱮᱫᱟ, ᱟᱢ ᱫᱚ ᱫᱤᱥᱚᱢ ᱠᱟᱹᱢᱤ ᱫᱚ ᱵᱟᱭ ᱛᱟᱢᱟ, ᱟᱢ ᱠᱚᱠᱚ ᱥᱟᱢᱴᱟᱣ ᱢᱮᱭᱟ᱾ ᱵᱩᱡᱽ ᱫᱟᱢ? ᱩᱱᱤ ᱵᱟᱹᱲᱤᱡ ᱞᱟᱹᱜᱤᱫ ᱫᱚ ᱟᱹᱰᱤ, ᱟᱹᱰᱤ 8857 ᱯᱷᱳᱱ ᱱᱟᱢᱵᱟᱨ᱾ ᱦᱮᱸ, ᱚᱱᱟ ᱤᱭᱟᱹ, ᱚᱱᱟᱴᱟᱜ ᱫᱚ ᱰᱤᱞᱤᱴ ᱠᱟᱱᱟ, ᱟᱢ ᱱᱤᱭᱩ ᱨᱮᱱᱟᱜ ᱚᱞ ᱛᱤᱧ᱾ ᱦᱮᱸ, ᱚᱱᱟ ᱫᱚ ᱚᱱᱟᱴᱟᱜ ᱨᱮ᱾ ᱱᱚᱜᱼᱚᱭ, 10 ᱠᱤᱞᱳ᱾ ᱟᱫᱚ ᱚᱱᱠᱟ ᱜᱮ, ᱟᱫᱚ ᱤᱧ ᱫᱚ ᱱᱮᱥᱟ ᱵᱟᱹᱱᱩᱜ ᱛᱤᱧᱟᱹ ᱪᱮᱫ ᱦᱚᱸ᱾ ᱟᱨ ᱤᱧ ᱫᱚ ᱱᱟᱭᱠᱮ ᱨᱮᱱᱟᱜ ᱫᱚᱢᱮ ᱥᱚᱠ ᱛᱟᱦᱮᱸ ᱞᱮᱱ ᱛᱤᱧᱟᱹ, ᱵᱟᱵᱟᱭ ᱵᱚᱸᱜᱟᱭᱮᱫ ᱠᱚ ᱛᱟᱦᱮᱱᱟ᱾ ᱟᱞᱮ ᱥᱟᱢᱟᱝ ᱨᱮ ᱵᱚᱦᱚᱜ ᱡᱤᱞ ᱠᱚ ᱡᱚᱢᱟ ᱞᱮ, ᱵᱟᱭ ᱦᱟᱹᱴᱤᱧ ᱞᱮ ᱠᱟᱱ ᱛᱟᱦᱮᱱᱟ᱾ ᱩᱞᱤ ᱫᱟᱜ ᱡᱚᱨᱚᱜ ᱠᱟᱱ ᱛᱟᱦᱮᱱ ᱛᱟᱞᱮᱭᱟ, ᱵᱩᱡᱽ ᱫᱟᱢ? ᱤᱧᱟᱹᱜ ᱫᱚ ᱵᱮᱥᱤ ᱜᱮ᱾ ᱟᱫᱚ ᱤᱧ ᱫᱚ ᱛᱤᱥ ᱵᱟᱵᱟ ᱞᱮᱠᱟᱧ ᱦᱟᱨᱟᱜᱼᱟ, ᱤᱧ ᱛᱤᱥᱤᱧ ᱱᱟᱭᱠᱮᱜᱼᱟ, ᱦᱮᱸ, ᱚᱱᱟ ᱟᱥᱟ ᱛᱟᱦᱮᱸ᱾ ᱦᱮᱸ, ᱚᱱᱟ ᱫᱚ ᱵᱟᱦᱨᱮ ᱨᱮ ᱚᱸᱰᱮ ᱧᱮᱞ ᱢᱮ᱾ ᱟᱫᱚ ᱚᱱᱟ ᱫᱚ ᱚᱱᱮ ᱨᱟᱭᱠᱟ ᱵᱩᱨᱩ, ᱡᱷᱟᱲᱟ ᱵᱩᱨᱩ ᱠᱚᱨᱮᱱ ᱪᱮᱬᱮ ᱪᱤᱯᱨᱩ ᱜᱮᱧ ᱩᱡᱟᱹᱲ ᱪᱟᱵᱟ ᱞᱮᱫ ᱠᱚᱣᱟ ᱵᱟᱵᱟ᱾ ᱦᱮᱸ, ᱟᱨ ᱩᱱᱠᱩ ᱫᱚ ᱟᱹᱭᱩᱵ ᱵᱮᱲᱟ ᱟᱹᱜᱩ ᱠᱟᱛᱮ ᱱᱮ ᱱᱤᱛᱚᱜ ᱥᱚᱢᱚᱭ ᱫᱚᱧ ᱵᱚᱸᱜᱟᱭᱮᱫ ᱠᱚ ᱛᱟᱦᱮᱸᱫ᱾ ᱤᱧ ᱡᱤᱵᱚᱱ ᱨᱮ ᱰᱟᱝᱨᱤ ᱢᱮᱨᱚᱢ ᱵᱟᱹᱧ ᱟᱹᱪᱩᱨ ᱠᱚᱣᱟ᱾ ᱚᱱᱟ ᱵᱚᱦᱚᱜ ᱛᱮᱫᱚ ᱤᱧᱤᱧ ᱡᱚᱢᱟ, ᱢᱟᱱᱮ ᱚᱱᱮ ᱡᱮ ᱤᱧ ᱵᱟᱵᱟ ᱧᱮᱞ ᱠᱟᱫᱟ ᱱᱟᱭᱠᱮ ᱟᱹᱧ, ᱟᱨ ᱵᱚᱦᱚᱜ ᱯᱤᱴᱷᱟᱹ ᱫᱚ ᱤᱧ ᱜᱤᱧ ᱡᱚᱢᱟ᱾ ᱦᱳᱭ, ᱛᱚ ᱯᱟᱯ ᱞᱟᱜᱟᱣ ᱫᱤᱧ ᱛᱟᱦᱮᱸᱫ᱾ ᱪᱮᱬᱮ ᱪᱤᱯᱨᱩᱫ ᱜᱤᱧ ᱩᱡᱟᱹᱲ ᱪᱟᱵᱟ ᱞᱮᱫ ᱠᱚᱣᱟ᱾ ᱩᱱ ᱠᱷᱚᱡ ᱛᱟᱭᱚᱢᱛᱮ ᱵᱚᱸᱜᱟ ᱵᱩᱨᱩ ᱴᱷᱮᱱ ᱠᱷᱚᱱ ᱤᱭᱟᱹ ᱞᱮᱠᱟᱧ ᱧᱟᱢ ᱠᱮᱫᱟ, ᱱᱤᱨᱫᱮᱥ, ᱟᱫᱚ ᱤᱧ ᱫᱚ ᱯᱩᱨᱟᱹ ᱱᱤᱨᱟᱢᱤᱥ ᱮᱱᱟ᱾ ᱯᱩᱨᱟᱹ ᱴᱳᱴᱟᱞ ᱴᱟ᱾ ᱦᱮᱸ, ᱟᱫᱚ ᱛᱟᱦᱚᱞᱮ ᱚᱱᱮ ᱚᱸᱰᱮ ᱠᱚ ᱢᱤᱛᱟᱹᱧᱟ, "ᱵᱟᱝ ᱢᱮᱥᱟᱜ ᱛᱟᱢᱟ᱾" ᱠᱤᱱᱛᱩ ᱡᱟᱦᱟᱸ ᱠᱚ ᱥᱚᱢᱟᱡᱽ ᱨᱮᱱᱟᱜ ᱠᱟᱞᱪᱟᱨ, ᱟᱫᱚ ᱟᱯᱮ ᱜᱮᱯᱮ ᱵᱩᱡᱟ ᱢᱮᱥᱟ ᱞᱮᱱᱟ ᱥᱮ ᱵᱟᱝ ᱢᱮᱥᱟ ᱞᱮᱱᱟ᱾ ᱠᱤᱱᱛᱩ ᱤᱧ ᱤᱧᱟᱹᱜ ᱡᱤᱭᱚᱱ ᱪᱮᱫ ᱞᱮᱠᱟ ᱠᱟᱛᱮᱧ ᱜᱚᱴᱷᱚᱱ ᱠᱟᱫᱟ, ᱱᱚᱣᱟ ᱛᱚ ᱤᱧ ᱦᱚᱸ ᱟᱯᱮᱭᱟᱜ ᱡᱤᱭᱚᱱ ᱵᱟᱹᱧ ᱜᱚᱴᱷᱚᱱ ᱠᱟᱫᱟ, ᱟᱨ ᱟᱯᱮ ᱦᱚᱸ ᱤᱧᱟᱹᱜ ᱡᱤᱭᱚᱱ ᱵᱟᱯᱮ ᱜᱚᱴᱷᱚᱱ ᱠᱟᱫᱟ᱾ ᱚᱠᱚᱭ ᱡᱚᱛᱚ ᱜᱮ ᱫᱟᱨᱮ ᱠᱟᱱᱟ ᱱᱚᱣᱟ ᱫᱷᱟᱹᱨᱛᱤ ᱨᱮ, ᱱᱚᱣᱟ ᱚᱛ ᱨᱮ ᱦᱟᱥᱟ ᱠᱷᱚᱱ ᱜᱮ ᱡᱚᱛᱚ ᱞᱮᱠᱟᱱ ᱫᱟᱨᱮ ᱚᱰᱚᱠ ᱠᱟᱱᱟ, ᱡᱮ ᱡᱚᱛᱚ ᱫᱟᱨᱮ ᱛᱚᱵᱮ ᱥᱟᱨᱡᱚᱢ ᱫᱟᱨᱮ ᱫᱚ ᱵᱟᱢ ᱢᱮᱱ ᱫᱟᱲᱮᱭᱟᱜᱼᱟ᱾ ᱦᱮᱸ, ᱚᱱᱟ ᱞᱮᱠᱟᱛᱮ ᱤᱧ ᱡᱚᱛᱚᱣᱟᱜ ᱜᱮ ᱥᱟᱹᱨᱤ ᱠᱟᱱᱟ, ᱚᱠᱟ ᱦᱚᱸ ᱵᱟᱝ ᱮᱲᱮᱭᱟ᱾ ᱦᱮᱸ, ᱟᱫᱚ ᱫᱷᱚᱨᱚᱢ ᱵᱤᱥᱚᱭ ᱛᱮ, ᱡᱟᱠ, ᱱᱚᱜᱼᱚᱭ ᱡᱮ ᱡᱟᱸᱜᱟ ᱡᱚᱯᱲᱟᱣ ᱠᱟᱛᱮ ᱢᱩᱲᱤ ᱠᱷᱟᱵᱮ? ᱦᱳᱭ, ᱜᱷᱚᱨᱮ᱾ ᱯᱩᱨᱟᱹ ᱜᱮᱛᱚ᱾ ᱦᱮᱸ, ᱤᱧ ᱫᱚ ᱱᱤᱨᱟᱢᱤᱥ ᱡᱟ ᱴᱩᱠᱩ ᱦᱮᱱ ᱜᱮ ᱡᱟ᱾ ᱥᱟᱢᱟᱝᱟ᱾ ᱛᱚᱵᱮ ᱢᱩᱲᱤ ᱠᱚ ᱵᱤᱴᱮ᱾ ᱦᱮᱸ, ᱟᱫᱚ ᱱᱤᱛᱚᱜ ᱫᱚ ᱵᱚᱸᱜᱟ ᱵᱩᱨᱩ ᱜᱮ ᱤᱧ ᱫᱚᱧ ᱪᱟᱞ ᱟᱠᱟᱫ ᱢᱩᱲᱤ ᱠᱚ, ᱢᱩᱲᱤ ᱠᱚ ᱡᱚᱠᱷᱚᱱ ᱜᱮ ᱤᱧᱟᱹᱜ ᱡᱩᱫᱤ ᱫᱚᱦᱲᱟ ᱡᱚᱱᱚᱢ ᱚᱠᱟ ᱨᱮ ᱪᱚᱝ ᱵᱚᱭᱦᱟ ᱟᱫᱚ ᱧᱮᱯᱮᱞ ᱦᱩᱭᱩᱜ ᱵᱟᱪᱚᱝ᱾ ᱵᱚᱭᱦᱟ ᱪᱮᱫᱟᱜ ᱵᱟᱵᱚᱱ ᱢᱤᱫᱚᱜᱼᱟ ᱥᱟᱹᱨᱤᱱᱟᱜ ᱰᱟᱦᱟᱨ ᱨᱮ? ᱡᱟᱨᱚ ᱱᱤᱭᱟᱹ ᱟᱱᱡᱟ ᱢᱩᱲᱤ ᱪᱟᱱᱟᱪᱩᱨ ᱠᱚ ᱵᱤᱡᱟ᱾ ᱱᱚᱣᱟ ᱤᱧᱟᱹᱜ ᱫᱚᱦᱲᱟ ᱡᱚᱱᱚᱢ ᱢᱩᱲᱤ ᱪᱟᱱᱟᱪᱩᱨ ᱠᱚ ᱵᱤᱡᱟ᱾ ᱦᱮᱸ, ᱟᱫᱚ ᱚᱱᱟᱛᱮ ᱦᱟᱵᱤ ᱛᱚ ᱥᱚᱵᱟᱭ ᱠᱮ ᱵᱷᱟᱜ ᱠᱚᱨ ᱵᱤᱡᱟ᱾ ᱵᱟᱵᱟ ᱞᱮᱠᱟᱱ ᱜᱚᱝᱠᱮ ᱞᱮᱠᱟᱱ ᱤᱧᱟᱹᱜ ᱦᱚᱸ ᱱᱤᱭᱟᱹ ᱚᱞᱯᱚ ᱵᱚᱭᱚᱥ ᱨᱮ ᱤᱧᱟᱹᱜ ᱫᱩᱵᱟᱨ ᱫᱚᱦᱲᱟ ᱡᱚᱱᱚᱢ ᱦᱩᱭ ᱠᱟᱱᱟ᱾ ᱥᱟᱹᱨᱤ ᱥᱮᱵᱟ ᱱᱤᱭᱚᱢ ᱫᱷᱚᱨᱚᱢ ᱡᱤᱣᱤ ᱨᱮᱱᱟᱜ ᱯᱩᱱᱭᱟᱹ ᱠᱚᱨᱚᱢ, ᱱᱚᱣᱟ ᱵᱮᱜᱚᱨ ᱢᱤᱥᱮ ᱜᱮᱭᱟ ᱟᱵᱚ ᱥᱟᱹᱨᱤ ᱢᱟᱹᱱᱢᱤ ᱡᱚᱱᱚᱢ᱾ ᱫᱚᱦᱲᱟ ᱡᱚᱱᱚᱢ ᱵᱚᱭᱦᱟ ᱚᱠᱟ ᱨᱮ ᱪᱚᱝ ᱟᱫᱚ ᱧᱮᱯᱮᱞ ᱦᱩᱭᱩᱜ ᱵᱟᱪᱚᱝ᱾ ᱛᱮᱦᱮᱧ ᱛᱤᱱᱟᱹᱜ ᱥᱟᱫᱟ ᱵᱚᱱ ᱧᱟᱯᱟᱢ ᱟᱠᱟᱱᱟ᱾ ᱪᱮᱫ ᱞᱟᱹᱭ ᱫᱟᱲᱮᱭᱟᱜᱼᱟ ᱵᱚᱱ ᱡᱮ ᱟᱨᱚ ᱧᱮᱯᱮᱞ ᱦᱩᱭᱩᱜᱼᱟ? ᱦᱮᱸ, ᱛᱟᱦᱞᱮ ᱱᱚᱜᱼᱚᱭ ᱡᱮ ᱥᱟᱹᱨᱤ, ᱪᱚᱠᱞᱮᱴ ᱠᱷᱟ ᱯᱮᱴ ᱵᱷᱚᱨ ᱠᱟᱱᱟ᱾ ᱞᱮᱠᱷᱟᱱ ᱵᱚᱭᱦᱟ ᱟᱢ ᱦᱚᱸᱢ ᱮᱲᱮᱜᱼᱟ᱾ ᱦᱮᱸ, ᱟᱫᱚ ᱤᱧ ᱨᱮᱱ, ᱤᱧ ᱫᱚ ᱥᱩᱴᱤ, ᱵᱤᱲᱤ, ᱡᱚᱛᱚ ᱠᱤᱪᱷᱩ ᱪᱮᱥ ᱠᱟᱫᱟ᱾ ᱢᱟᱱᱮ ᱠᱳᱱᱳ ᱱᱮᱥᱟ ᱵᱟᱹᱱᱩᱜ᱾ ᱠᱤᱱᱛᱩ 10 ᱵᱚᱪᱷᱚᱨ ᱦᱟᱺᱰᱤ ᱯᱟᱹᱣᱨᱟᱹ ᱵᱟᱹᱧ ᱚᱱᱠᱟᱜ ᱠᱚ ᱛᱟᱦᱮᱱᱟ᱾ ওকে বলবে, ওই যে, ওই দাদুকে বলবে, দাদু বল, পয়সা তো কিছু খাবো। বল, আনি দেবো গেলে দে, কালকে আনবি? কালকে আনবি? কালকে নিয়ে আনবি এরকম? তাহলে আজকে তাহলে ইয়ে মুড়ি লে। ᱠᱟᱞᱠᱮ ᱟᱱᱛᱮ ᱦᱚᱵᱮ, ᱴᱷᱮᱸᱜᱟ ᱵᱟᱹᱴᱤ᱾ ᱟᱨ ᱱᱚᱣᱟ ᱫᱚ ᱦᱩᱭᱩᱜ ᱠᱟᱱ ᱛᱤᱧᱟᱹ, ᱢᱟᱱᱮ, ᱦᱮᱸ, ᱠᱟᱞᱠᱮ ᱟᱱᱛᱮ ᱦᱚᱵᱮ᱾ ᱜᱟᱛᱮ ᱫᱚ ᱫᱚᱢᱮ ᱠᱚ ᱧᱟᱢᱚᱜᱼᱟ, ᱠᱤᱱᱛᱩ ᱫᱩᱠ ᱵᱮᱞᱟ ᱨᱮ ᱜᱟᱛᱮ ᱧᱟᱯᱟᱢ ᱫᱚᱠᱚ ᱡᱚᱴᱤᱞ ᱜᱮᱭᱟ᱾ ᱦᱮᱸ, ᱧᱮᱞᱟᱢ ᱥᱩᱠ ᱵᱮᱞᱟ ᱨᱮ ᱫᱚᱢᱮ ᱜᱟᱛᱮᱢ ᱧᱟᱢ ᱠᱚᱣᱟ, ᱠᱤᱱᱛᱩ ᱫᱩᱠ ᱵᱮᱞᱟ ᱨᱮ ᱜᱟᱛᱮ ᱫᱚ ᱵᱟᱠᱚ ᱧᱟᱯᱟᱢᱟ᱾ ᱦᱮᱸ, ᱟᱫᱚ ᱛᱟᱦᱚᱞᱮ ᱱᱚᱜᱼᱚ ᱱᱟ ᱤᱧᱟᱹᱜ ᱵᱟᱱᱟᱢ ᱠᱚᱜᱮ ᱛᱷᱟᱞᱟ ᱟᱪᱷᱮ, ᱛᱷᱟᱞᱟ? ᱤᱧ ᱟᱸᱡᱚᱢ ᱟᱵᱚᱱᱟ᱾ ᱛᱷᱟᱞᱟ ᱟᱪᱷᱮ? ᱛᱚ ᱫᱮ᱾ ᱢᱟᱱᱮ ᱮᱠᱥᱯᱟᱭᱟᱨᱤ᱾ ᱮᱠᱥᱯᱟᱭᱟᱨ, ᱢᱟᱱᱮ ᱮᱠᱥᱯᱟᱭᱟᱨ᱾ ᱵᱟᱝ, ᱪᱮᱫ ᱠᱚ ᱞᱟᱹᱭᱟ? ᱫᱟᱠᱟ ᱢᱟᱠᱟ ᱪᱮᱫ ᱠᱚ ᱧᱟᱢᱟ ᱠᱚ, ᱵᱷᱟᱲᱟᱜ ᱛᱟᱠᱚ ᱠᱟᱱᱟ ᱚᱸᱰᱮ ᱚᱲᱟᱜ ᱜᱮ᱾ ᱥᱟᱨᱡᱚᱢ ᱵᱩᱴᱟᱹ ᱨᱮ ᱥᱟᱹᱨᱤ ᱢᱟ ᱠᱚ ᱵᱤᱪᱟᱹᱨ ᱞᱮᱱ᱾ ᱥᱟᱨᱡᱚᱢ ᱵᱩᱴᱟᱹ ᱨᱮ ᱥᱟᱹᱨᱤ ᱢᱟ ᱠᱚ ᱜᱚᱴᱟ ᱞᱮᱱ᱾ ᱮ ᱵᱚᱭᱦᱟ ᱥᱟᱱᱛᱟᱲ ᱵᱚᱭᱦᱟ ᱥᱟᱹᱨᱤ ᱵᱚᱱ ᱯᱤᱪᱟᱹᱭᱟ᱾ ᱮ ᱵᱚᱭᱦᱟ ᱥᱟᱱᱛᱟᱲ ᱵᱚᱭᱦᱟ ᱥᱟᱹᱨᱤ ᱵᱚᱱ ᱯᱤᱪᱟᱹᱭᱟ᱾ ᱵᱟᱯᱞᱟ ᱨᱮ ᱢᱟ ᱵᱤᱦᱟᱹ ᱨᱮ, ᱜᱩᱡᱩᱜ ᱨᱮ ᱢᱟ ᱵᱩᱨᱩ ᱨᱮ᱾ ᱨᱟᱪᱟ ᱨᱮ ᱢᱟ ᱥᱩᱣᱟᱹᱨ, ᱞᱚᱯᱚᱛᱟ ᱨᱮ ᱢᱟ ᱪᱟᱹᱴᱭᱟᱹ ᱨᱮ᱾ ᱫᱩᱠ ᱨᱮ ᱢᱟ ᱵᱤᱯᱚᱫ ᱨᱮ, ᱵᱚᱸᱜᱟ ᱨᱮ ᱢᱟ ᱵᱩᱨᱩ ᱨᱮ᱾ ᱥᱟᱱᱛᱟᱲ ᱫᱚ ᱥᱟᱱᱛᱟᱲ ᱜᱮ ᱡᱚᱝ ᱛᱮᱵᱚᱱ ᱢᱟᱹᱞᱤᱠ ᱡᱚᱝ᱾ ᱥᱟᱱᱛᱟᱲ ᱫᱚ ᱥᱟᱱᱛᱟᱲ ᱜᱮ ᱡᱚᱝ ᱛᱮᱵᱚᱱ ᱢᱟᱢᱞᱟ ᱡᱚᱝ᱾ ᱨᱚᱦᱚᱞ ᱵᱩᱨᱩ ᱨᱮ ᱨᱚᱞ ᱡᱚᱭᱮᱱ, ᱠᱩᱞ ᱢᱟ ᱡᱚᱢᱟ ᱛᱟᱵᱮᱨ ᱨᱮ᱾ ᱢᱮᱦᱨᱟᱞ ᱵᱩᱨᱩ ᱨᱮ ᱢᱮᱦᱨᱟᱞ ᱡᱚᱭᱮᱱ, ᱠᱩᱞ ᱢᱟ ᱡᱚᱢᱟ ᱛᱟᱵᱮᱨ ᱨᱮ᱾ ᱩᱱᱤ ᱦᱚᱯᱚᱱ ᱜᱮ ᱛᱟᱦᱮᱱᱟ, ᱪᱮᱫ ᱩᱱᱟᱹᱜ ᱵᱟᱝ ᱧᱟᱢ ᱠᱟᱫᱟ᱾ ᱮᱲᱮ ᱞᱚ ᱨᱮ ᱡᱟᱫᱚ ᱨᱮ ᱵᱟᱝ, ᱥᱟᱹᱨᱤ ᱞᱚ ᱨᱮ ᱡᱟᱵᱚ ᱥᱟᱹᱨᱤ ᱞᱚ ᱨᱮ ᱡᱟ᱾ ᱰᱮᱦᱨᱮ ᱰᱮᱦᱨᱮ ᱵᱟᱦᱟ ᱞᱮᱱ ᱫᱚ, ᱠᱩ ᱥᱟᱦᱟᱨᱤ ᱨᱮ ᱢᱟᱦᱟ ᱮᱲᱮ ᱵᱟᱹᱱᱩ, ᱥᱟᱦᱟᱨᱤ ᱨᱮ ᱢᱟᱦᱟ ᱦᱮᱪᱚ ᱵᱟᱹᱱᱩ᱾ ᱥᱟᱦᱟᱨᱤ ᱨᱮ ᱢᱟᱦᱟ ᱮᱲᱮ ᱵᱟᱹᱱᱩ, ᱥᱟᱦᱟᱨᱤ ᱨᱮ ᱢᱟᱦᱟ ᱵᱟᱪᱚᱝ ᱵᱟᱹᱱᱩ᱾ ᱥᱟᱹᱨᱤ ᱨᱮ ᱢᱟ ᱥᱟᱹᱨᱤ ᱢᱮᱱᱟ, ᱮ ᱵᱚᱭᱟ ᱥᱟᱱᱛᱟᱲ ᱵᱚᱭᱟ, ᱥᱟᱹᱨᱤ ᱵᱚᱱ ᱯᱟᱸᱡᱟᱭᱟ᱾ ᱥᱟᱹᱨᱤ ᱨᱮ ᱢᱟ ᱥᱟᱹᱨᱤ ᱢᱮᱱᱟ, ᱮ ᱵᱚᱭᱟ ᱥᱟᱱᱛᱟᱲ ᱵᱚᱭᱟ, ᱥᱟᱹᱨᱤ ᱵᱚᱱ ᱯᱤᱪᱷᱟᱹᱭᱟ᱾ ᱥᱟᱹᱨᱤ ᱨᱮ ᱢᱟ ᱥᱟᱹᱨᱤ ᱢᱮᱱᱟ, ᱮ ᱵᱚᱭᱟ ᱥᱟᱱᱛᱟᱲ ᱵᱚᱭᱟ, ᱥᱟᱹᱨᱤ ᱵᱚᱱ ᱯᱟᱸᱡᱟᱭᱟ᱾ ᱱᱚᱣᱟ ᱫᱚ ᱤᱧᱟᱹᱜ ᱵᱮᱱᱟᱣ ᱥᱮᱨᱮᱧ᱾ ᱟᱫᱚ ᱱᱚᱝᱠᱟ ᱜᱮᱧ ᱫᱟᱬᱟᱱ ᱥᱚᱢᱚᱭ ᱤᱧ ᱥᱮᱨᱮᱧ ᱛᱟᱵᱚᱱᱟ᱾ ᱵᱮᱱᱟᱣ ᱠᱟᱛᱮ ᱱᱚᱣᱟ ᱨᱮᱱᱟᱜ ᱢᱟᱱᱮ ᱜᱟᱞᱢᱟᱨᱟᱣ ᱠᱮᱫᱟ᱾ ᱱᱚᱣᱟ ᱨᱮᱱᱟᱜ ᱥᱟᱨ᱾ ᱟᱫᱚ ᱤᱧ ᱢᱤᱫ ᱵᱟᱨ ᱠᱟᱛᱷᱟ ᱨᱚᱲ ᱨᱮᱱᱟᱜ ᱫᱟᱣ ᱫᱚ ᱵᱟᱝ ᱯᱮ ᱮᱢᱟ ᱞᱮ, ᱚᱵᱚᱥᱥᱳᱭ᱾ ᱢᱟ ᱞᱟᱹᱭ ᱢᱮ᱾ ᱮᱠᱷᱚᱱ ᱠᱟᱛᱷᱟ ᱫᱚ ᱱᱚᱝᱠᱟ, ᱟᱞᱮ ᱱᱩᱠᱩ ᱡᱮ ᱟᱯᱮ ᱥᱟᱱᱟᱢ ᱠᱚᱯᱮ ᱦᱮᱡ ᱠᱟᱛᱮ ᱟᱵᱚ ᱢᱤᱫ ᱡᱟᱭᱜᱟ ᱨᱮ ᱢᱤᱫᱴᱟᱝ ᱜᱚᱢᱠᱮ ᱥᱚᱸᱜᱮ ᱦᱮᱡ ᱠᱟᱛᱮ ᱵᱚᱱ ᱧᱟᱯᱟᱢ ᱮᱱᱟ, ᱨᱚᱯᱚᱲ ᱮᱱᱟ ᱵᱚᱱ᱾ ᱚᱱᱟ ᱛᱟᱞᱟᱨᱮ ᱪᱮᱫ ᱢᱤᱫᱴᱟᱝ ᱡᱤᱱᱤᱥ ᱯᱮ ᱧᱮᱞ ᱠᱮᱫᱟ? ᱧᱮᱞ ᱧᱟᱢ ᱠᱮᱫᱟ ᱯᱮ ᱛᱚ? ᱤᱧ ᱦᱚᱸ ᱚᱸᱰᱮ ᱵᱟᱨ ᱵᱟᱨ ᱵᱟᱹᱧ ᱢᱮᱱ ᱟᱠᱟᱫ ᱯᱮᱭᱟ, ᱤᱧ ᱫᱚ ᱱᱚᱣᱟ ᱮᱞᱟᱠᱟ ᱠᱷᱚᱱ ᱡᱩᱫᱤ ᱵᱟᱭᱨᱮᱧ ᱪᱟᱞᱟᱜ ᱦᱩᱭᱩᱜᱼᱟ, ᱛᱟᱦᱞᱮ ᱵᱚᱸᱜᱟ ᱞᱮᱠᱟ ᱦᱚᱲ ᱠᱚ ᱫᱟᱨᱟᱢ᱾ ᱵᱟᱨ ᱵᱟᱨᱤᱧ ᱢᱮᱱ ᱟᱠᱟᱫ ᱯᱮᱭᱟ᱾ ᱚᱱᱟ ᱨᱮᱱᱟᱜ ᱯᱨᱚᱢᱟᱱ ᱱᱚᱰᱮ ᱦᱚᱸ ᱧᱟᱢ ᱮᱱᱟ᱾ ᱱᱩᱭ ᱧᱮᱞ ᱢᱮ, ᱚᱲᱟᱜ ᱵᱟᱹᱜᱤ ᱠᱟᱛᱮ ᱫᱟᱹᱲ ᱦᱩᱭᱩᱜ ᱠᱟᱱ ᱛᱟᱭᱟ᱾ ᱪᱮᱫ ᱞᱟᱹᱜᱤᱫ? ᱥᱟᱶᱛᱟ ᱨᱮᱱᱟᱜ ᱱᱟᱯᱟᱭ ᱠᱟᱹᱢᱤ ᱞᱟᱹᱜᱤᱫ᱾ ᱱᱚᱝᱠᱟ ᱟᱨᱚ ᱢᱮᱱᱟᱜ ᱠᱚᱣᱟ ᱟᱹᱰᱤ ᱦᱚᱲ ᱜᱮ, ᱟᱹᱰᱤ ᱩᱛᱟᱹᱨ ᱦᱚᱲ ᱫᱟᱬᱟ ᱫᱟᱬᱟ ᱛᱮ ᱡᱮ ᱧᱮᱞ ᱟᱠᱟᱫ ᱠᱚᱣᱟ᱾ ᱛᱟ ᱦᱚᱸᱜᱼᱚᱭ ᱡᱮ ᱟᱯᱮ ᱯᱮ ᱦᱮᱡ ᱮᱱᱟ ᱯᱮ, ᱱᱩᱠᱩ ᱠᱚᱣᱟᱜ ᱡᱟᱞᱟ ᱧᱮᱞ ᱮᱫᱟ ᱯᱮ ᱛᱚ, ᱟᱯᱮ ᱦᱚᱸᱛᱚ ᱟᱹᱰᱤ ᱫᱩᱠ ᱨᱮᱱ ᱦᱚᱲ ᱠᱟᱱᱟ ᱯᱮ᱾ ᱛᱮᱦᱮᱧ ᱟᱵᱚ ᱵᱚᱱ ᱦᱮᱡ ᱟᱠᱟᱱᱟ ᱡᱟᱦᱟᱸ ᱞᱮᱠᱟ ᱛᱮᱜᱮ ᱫᱟᱬᱟ ᱫᱟᱬᱟ ᱛᱮ ᱤᱭᱟᱹ ᱦᱮᱡ ᱠᱟᱛᱮ, ᱫᱟᱬᱟᱱ ᱢᱮᱱᱛᱮ ᱦᱮᱡ ᱠᱟᱛᱮ, ᱱᱩᱭ ᱜᱚᱢᱠᱮ ᱴᱷᱮᱡ ᱦᱮᱡ ᱠᱟᱛᱮ ᱦᱮᱡ ᱮᱱᱟ ᱵᱚᱱ, ᱜᱟᱞᱢᱟᱨᱟᱣ ᱠᱮᱫᱟ ᱵᱚᱱ, ᱨᱚᱯᱚᱲ ᱮᱱᱟ ᱵᱚᱱ᱾ ᱚᱱᱟ ᱛᱟᱞᱟᱨᱮ ᱟᱭᱟᱜ ᱟᱭᱩᱢᱟᱹᱱ ᱪᱮᱫ ᱦᱩᱭᱱᱟ, ᱚᱱᱟ ᱛᱚ ᱟᱵᱚ ᱥᱟᱢᱟᱝ ᱠᱚ ᱥᱟᱢᱟᱝ ᱨᱮᱭ ᱞᱟᱹᱭ ᱠᱮᱫᱟ᱾ ᱪᱮᱫ ᱞᱮᱠᱟᱭ ᱵᱩᱡᱽ ᱠᱮᱫᱟ, ᱪᱮᱫ ᱞᱮᱠᱟᱭ ᱟᱹᱭᱠᱟᱹᱣ ᱠᱮᱫᱟ᱾ ᱮᱠᱷᱚᱱ ᱪᱮᱫ ᱵᱚᱱ ᱥᱮᱬᱟ ᱠᱮᱫᱟ, ᱪᱮᱫ ᱵᱚᱱ ᱤᱭᱟᱹ ᱠᱮᱫᱟ, ᱚᱱᱟ ᱫᱚ ᱵᱟᱝ᱾ ᱱᱚᱜᱼᱚᱭ ᱡᱮ ᱢᱤᱫᱴᱟᱝ ᱫᱩᱠᱷᱟᱹᱞᱤ ᱦᱚᱲ ᱴᱷᱮᱱ ᱱᱩᱭ ᱛᱚ ᱯᱚᱨᱤᱥᱠᱟᱨᱮ ᱞᱟᱹᱭ ᱠᱮᱫᱟ, ᱟᱯᱮ ᱞᱮᱠᱟ ᱚᱠᱚᱭ ᱦᱚᱸ ᱱᱚᱝᱠᱟ ᱫᱚᱞ ᱵᱚᱞ ᱤᱭᱟᱹ ᱠᱟᱛᱮ ᱚᱠᱟ ᱥᱚᱝᱜᱚᱴᱷᱚᱱ ᱠᱷᱚᱱᱟᱜ ᱦᱮᱡ ᱠᱟᱛᱮ ᱤᱧ ᱥᱚᱸᱜᱮ ᱵᱟᱝ ᱠᱚ ᱨᱚᱯᱚᱲ ᱠᱟᱱᱟ᱾ ᱟᱫᱚ ᱩᱱᱤᱭᱟᱜ ᱠᱟᱛᱷᱟ ᱨᱮᱵᱚᱱ ᱨᱚᱲᱟ, ᱨᱟᱹᱜᱤᱭᱟ, ᱡᱟᱦᱟᱸ ᱠᱩᱥᱤᱭᱟ, ᱵᱟᱝᱵᱚᱱ ᱠᱩᱥᱤᱭᱟ, ᱡᱟᱦᱟᱸᱭᱟᱜ ᱜᱮ, ᱡᱟᱦᱟᱸ ᱜᱮᱵᱚᱱ᱾ ᱮᱠᱷᱚᱱ ᱱᱚᱰᱮ ᱛᱮᱡ ᱠᱟᱛᱷᱟ ᱵᱚᱱ ᱜᱟᱞᱢᱟᱨᱟᱣ ᱠᱮᱫᱟ᱾ ᱱᱚᱣᱟ ᱫᱚ ᱥᱟᱱᱟᱢ ᱠᱚ ᱞᱟᱹᱜᱤᱫ ᱞᱟᱹᱭ᱾ ᱟᱪᱪᱷᱟ, ᱱᱩᱭ ᱜᱚᱢᱠᱮ ᱴᱷᱮᱱ, ᱱᱩᱭ ᱟᱫᱚ ᱜᱚᱢᱠᱮᱧ ᱞᱟᱹᱭᱟ, ᱱᱩᱭ ᱠᱟᱹᱴᱤᱡ ᱮᱜᱮᱨᱮᱭᱟ᱾ ᱮᱜᱮᱨ ᱫᱚ ᱱᱚᱰᱮ ᱧᱮᱞ ᱯᱮ, ᱱᱩᱭ ᱥᱟᱹᱨᱤ ᱠᱟᱛᱷᱟ ᱨᱚᱲ ᱠᱟᱱᱟ᱾ ᱥᱟᱹᱨᱤ ᱠᱟᱛᱷᱟ, ᱥᱟᱱᱛᱟᱲᱟᱜ ᱫᱷᱚᱨᱢᱚ ᱠᱟᱱᱟ ᱥᱟᱹᱨᱤ ᱠᱟᱛᱷᱟ᱾ ᱛᱟᱨᱯᱚᱨ ᱱᱩᱭ ᱱᱤᱡᱮᱨᱟᱜ ᱠᱟᱹᱢᱤ ᱛᱮ, ᱱᱤᱡᱮᱨᱟᱜ ᱦᱚᱲᱢᱚ ᱫᱟᱲᱮ ᱛᱮ ᱱᱩᱭ ᱠᱟᱹᱢᱤ ᱠᱟᱛᱮ, ᱧᱮᱞ ᱯᱮ, ᱫᱚᱨᱠᱟᱨ ᱛᱤᱧ ᱠᱟᱱᱟ, ᱠᱚᱭ ᱠᱚᱭ ᱛᱮ ᱦᱚᱸ, ᱠᱚᱭ ᱠᱚᱭ ᱛᱮ ᱨᱮᱦᱚᱸ ᱟᱡ ᱱᱚᱣᱟ ᱡᱟᱦᱟᱸ ᱤᱭᱟᱹ ᱠᱟᱫᱟᱭ, ᱱᱚᱣᱟ ᱫᱚ ᱢᱤᱫᱴᱟᱝ ᱞᱚᱠᱠᱷᱚ ᱠᱟᱱ ᱛᱟᱭᱟ᱾ ᱟᱭᱟᱜ ᱞᱚᱠᱠᱷᱚ ᱠᱟᱱᱟ, ᱤᱧ ᱥᱟᱹᱨᱤ ᱫᱷᱚᱨᱚᱢᱤᱧ ᱯᱨᱚᱪᱟᱨᱟ, ᱱᱚᱣᱟᱧ ᱠᱷᱟᱲᱟᱭᱟ᱾ ᱚᱱᱟ ᱤᱫᱤ ᱠᱟᱛᱮ ᱟᱡ ᱠᱟᱹᱢᱤ ᱦᱚᱸ ᱦᱩᱭ ᱠᱟᱱ ᱛᱟᱭᱟ, ᱡᱚᱛᱚ ᱠᱤᱪᱷᱩ ᱦᱩᱭ ᱠᱟᱱᱟ᱾ ᱱᱩᱭ ᱠᱤᱱᱛᱩ ᱵᱟᱭ ᱵᱟᱪ ᱵᱤᱪᱟᱹᱨ ᱟᱠᱟᱫᱟ᱾ ᱡᱮ ᱱᱩᱠᱩ ᱵᱚᱠᱟ ᱥᱚᱠᱟ ᱦᱮᱡ ᱠᱟᱛᱮ ᱱᱩᱠᱩ ᱪᱮᱫ ᱠᱚᱠᱚ ᱢᱤᱛᱟᱹᱧ ᱠᱟᱱᱟ, ᱥᱮ ᱱᱩᱠᱩ ᱚᱠᱟᱨᱮᱱ ᱦᱚᱲ ᱠᱟᱱ ᱪᱚᱠᱚ, ᱵᱟᱝ, ᱱᱚᱣᱟ ᱫᱚ ᱵᱟᱝ᱾ ᱵᱤᱪᱟᱹᱨ ᱦᱚᱸ ᱵᱟᱭ ᱵᱟᱪ ᱵᱤᱪᱟᱹᱨ ᱟᱠᱟᱫᱟ᱾ ᱢᱤᱫᱴᱟᱝ ᱱᱩᱭᱟᱜ ᱡᱟᱦᱟᱸ ᱚᱵᱷᱟᱵᱽ ᱟᱡ ᱴᱷᱮᱱ ᱠᱷᱚᱱᱤᱧ ᱵᱟᱲᱟᱭ ᱠᱮᱫᱟ, ᱚᱱᱟ ᱫᱚᱧ ᱞᱟᱹᱭᱫᱟ, ᱥᱟᱦᱟᱣ ᱫᱟᱲᱮ᱾ ᱤᱧ ᱫᱚ ᱢᱚᱦᱟᱵᱷᱟᱨᱚᱛ ᱨᱮᱱᱟᱜ ᱠᱟᱛᱷᱟᱧ ᱢᱮᱱᱟ᱾ ᱡᱩᱫᱷᱤᱥᱴᱷᱤᱨ ᱥᱚᱛᱭᱚᱵᱟᱫᱤ, ᱵᱷᱤᱢ ᱵᱚᱞᱤᱭᱟᱱ, ᱚᱨᱡᱩᱱ ᱞᱚᱠᱠᱷᱚᱭᱟᱭ, ᱱᱚ ᱠᱩᱞ, ᱡᱟᱦᱟᱸᱭᱟᱜ ᱠᱩᱞ ᱢᱟᱱᱮ ᱵᱟᱪ ᱵᱤᱪᱟᱹᱨ ᱵᱟᱹᱱᱩᱜᱼᱟ᱾ ᱟᱨ ᱞᱟᱥᱴ ᱨᱮᱫᱚ ᱢᱮᱱᱟᱭᱟ ᱥᱚᱦᱚᱫᱮᱵ, ᱥᱟᱦᱟᱣ ᱨᱮᱱ ᱫᱮᱵᱚᱛᱟ᱾ ᱱᱩᱭ ᱜᱚᱢᱠᱮ ᱡᱩᱫᱤ ᱦᱚᱸᱜᱼᱚ ᱱᱚᱣᱟ ᱡᱤᱱᱤᱥᱮ ᱵᱟᱹᱲᱛᱤᱭᱟᱭ, ᱛᱟᱦᱞᱮ ᱵᱟᱲᱟᱭ ᱠᱟᱜ ᱯᱮ, ᱱᱩᱭ ᱴᱷᱮᱱ ᱱᱚᱣᱟ ᱢᱚᱬᱮ ᱜᱚᱴᱮᱡ ᱡᱤᱱᱤᱥ ᱡᱩᱫᱤ ᱱᱩᱭ ᱴᱷᱮᱱ ᱛᱟᱦᱮᱱᱟ, ᱵᱤᱯᱚᱠᱠᱷᱚ ᱨᱮᱱ 100ᱴᱤ ᱵᱟᱫᱷᱟ ᱦᱚᱸ ᱱᱩᱭᱮ ᱚᱛᱤᱠᱨᱚᱢ ᱫᱟᱲᱮᱭᱟᱜᱼᱟ᱾ ᱚᱱᱟ ᱠᱤᱱᱛᱩ ᱫᱮᱵ ᱵᱮᱥᱮ ᱞᱟᱹᱭ ᱦᱚᱴᱚ ᱟᱠᱟᱫᱟ ᱩᱱ ᱥᱚᱢᱚᱭ, ᱩᱫᱩᱜ ᱦᱚᱴᱚ ᱟᱠᱟᱫᱟ, ᱚᱞ ᱵᱤᱞ ᱠᱟᱛᱮ ᱟᱵᱚᱭ ᱩᱫᱩᱜ ᱟᱠᱟᱫ ᱵᱚᱱᱟᱭ᱾ ᱯᱚᱧᱪᱚ ᱯᱟᱱᱰᱚᱵᱟᱜ ᱡᱟᱦᱟᱸ ᱜᱩᱱᱟᱵᱚᱞᱤ, ᱚᱱᱟ ᱯᱟᱸᱪᱴᱤ ᱜᱩᱱ ᱟᱛᱮᱫ ᱱᱩᱠᱩ ᱯᱚᱧᱪᱚ ᱯᱟᱱᱰᱚᱵ ᱠᱚ ᱛᱟᱦᱮᱸ ᱠᱟᱱ ᱛᱟᱦᱮᱸᱫ, ᱠᱚৌᱨᱚᱵ ᱠᱚ 100 ᱠᱚ ᱛᱟᱦᱮᱸ ᱠᱟᱱ ᱨᱮᱦᱚᱸ ᱱᱩᱠᱩ ᱥᱚᱸᱜᱮ ᱵᱟᱝ ᱠᱚ ᱫᱟᱲᱮᱜ ᱠᱟᱱ ᱛᱟᱦᱮᱸᱫ᱾ ᱛᱟ ᱚᱱᱟ ᱞᱮᱠᱟᱛᱤᱧ ᱢᱮᱱᱟ, ᱮᱠᱷᱚᱱ ᱱᱮᱨ ᱤᱭᱟᱹ ᱛᱮᱫᱚ ᱨᱟᱹᱜᱤ ᱰᱷᱮᱨᱚᱜᱼᱟ, ᱟᱞᱮ ᱦᱚᱸ ᱯᱨᱚᱪᱚᱱᱰᱚ ᱮᱠᱷᱚᱱ ᱩᱭᱦᱟᱹᱨ ᱟᱠᱟᱫ ᱨᱮᱦᱚᱸ ᱞᱮ ᱨᱟᱹᱜᱤ ᱜᱮᱭᱟ᱾ ᱛᱟ ᱦᱚᱸᱜᱼᱚ ᱱᱚᱣᱟ ᱜᱚᱢᱠᱮ ᱡᱩᱫᱤ ᱠᱚᱱᱴᱨᱳᱞᱟᱭ, ᱥᱟᱦᱟᱣ ᱫᱟᱲᱮᱭᱟᱜᱼᱟ, ᱟᱡ ᱛᱚᱭ ᱵᱟᱲᱟᱭᱟ, ᱤᱧ ᱫᱚ ᱮᱜᱮᱨ ᱪᱷᱟᱲᱟ ᱵᱟᱹᱧ ᱧᱟᱢᱟ᱾ ᱡᱚᱛᱚ ᱫᱤᱱ ᱵᱟᱧᱪᱟᱣ ᱤᱧ ᱛᱟᱦᱮᱱ, ᱤᱧ ᱫᱚ ᱮᱜᱮᱨ ᱤᱫᱤᱧ ᱜᱮᱭᱟ ᱠᱚ, ᱠᱤᱱᱛᱩ ᱟᱭᱟᱜ ᱠᱟᱹᱢᱤ ᱥᱟᱦᱟᱣ ᱠᱟᱛᱮ ᱟᱡ ᱠᱟᱹᱢᱤ ᱦᱩᱭᱩᱜ ᱛᱟᱭᱟ᱾ ᱚᱱᱮ ᱮᱱᱟᱝ ᱨᱮ ᱛᱚᱨᱟ ᱵᱟᱹᱧ ᱞᱟᱹᱭ ᱠᱟᱫᱮ, ᱤᱧ ᱫᱚ ᱟᱞᱮ ᱮᱞᱟᱠᱟ ᱨᱮᱱ ᱠᱩᱢᱵᱽᱲᱩ ᱠᱟᱹᱱᱟᱹᱧ, ᱰᱟᱠᱟᱛ ᱠᱟᱹᱱᱟᱹᱧ, ᱵᱚᱠᱟ ᱢᱟᱥᱴᱟᱨ ᱠᱟᱹᱱᱟᱹᱧ, ᱛᱤᱱᱟᱹᱜ ᱪᱮᱫ ᱠᱟᱹᱱᱟᱹᱧ, ᱢᱟᱱᱮ ᱛᱤᱱᱟᱹᱜ ᱫᱳᱥ ᱢᱮᱱᱟᱜᱼᱟ, ᱡᱚᱛᱚ ᱞᱮᱠᱟᱱᱤᱡ ᱫᱳᱥᱤ ᱠᱟᱹᱱᱟᱹᱧ᱾ ᱠᱤᱱᱛᱩ ᱤᱧ ᱫᱚ ᱤᱧᱟᱹᱜ ᱠᱟᱹᱢᱤ ᱤᱧ ᱠᱟᱹᱢᱤ ᱤᱫᱤᱭᱟ᱾ ᱫᱷᱳᱨᱡᱚ ᱟᱫᱚ ᱥᱟᱦᱟᱣ᱾ ᱡᱟᱠ, ᱢᱟᱪᱮᱫ ᱜᱚᱢᱠᱮ, ᱟᱢ ᱫᱚ ᱨᱤᱴᱟᱭᱟᱨ ᱠᱟᱱ ᱛᱟᱵᱚᱱᱟ, ᱠᱟᱹᱴᱤᱡ ᱧᱩᱛᱩᱢ ᱠᱚ ᱞᱟᱹᱭ ᱛᱟᱵᱚᱱ ᱢᱮ᱾ ᱦᱚᱸ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱟᱱ ᱱᱤᱥᱤᱛ ᱠᱩᱢᱟᱨ ᱦᱮᱢᱵᱨᱚᱢ᱾ ᱤᱧ ᱜᱮ ᱢᱟᱱᱮ ᱯᱟᱛᱨᱚ ᱥᱟᱭᱮᱨ ᱛᱷᱟᱱᱟ ᱨᱮᱱᱟᱜ ᱵᱟᱞᱤᱨ ᱵᱟᱸᱫᱷ ᱟᱛᱳ ᱨᱮ, ᱡᱟᱦᱟᱸ ᱫᱚ ᱡᱟᱦᱮᱨ ᱵᱚᱸᱜᱟ ᱥᱟᱱᱛᱟᱲᱤ ᱟᱥᱲᱟ, ᱚᱱᱟ ᱵᱮᱱᱟᱣ ᱟᱠᱟᱫᱟᱹᱧ 22 ᱨᱮ᱾ ᱦᱮᱸ᱾ ᱚᱸᱰᱮ ᱚᱱᱟ ᱵᱮᱱᱟᱣ ᱠᱟᱛᱮ ᱤᱧᱤᱧ ᱠᱟᱹᱢᱤᱭᱮᱫᱟᱹᱧ ᱚᱸᱰᱮ᱾ ᱤᱧᱟᱹᱝ ᱟᱥᱲᱟ ᱨᱮ ᱯᱟᱹᱴᱷᱩᱣᱟᱹ ᱜᱤᱫᱽᱨᱟᱹᱧ ᱯᱟᱲᱦᱟᱣ ᱠᱚᱣᱟᱹᱧ᱾ ᱤᱧᱟᱹᱝ ᱚᱱᱟ ᱟᱥᱲᱟ ᱨᱮ ᱢᱟᱹᱡᱷᱤ ᱠᱚ ᱦᱚᱦᱚ ᱠᱟᱛᱮ, ᱪᱤᱴᱷᱤ ᱮᱢ ᱠᱟᱛᱮ ᱦᱮᱡ ᱞᱮᱱ ᱠᱷᱟᱡ ᱠᱚ ᱚᱸᱰᱮ ᱟᱵᱚᱣᱟᱜ ᱥᱟᱶᱛᱟ ᱵᱟᱧᱪᱟᱣ ᱞᱟᱹᱜᱤᱫ ᱛᱮ ᱢᱟᱹᱡᱷᱤ ᱠᱚ ᱴᱨᱮᱱᱤᱝ ᱤᱧ ᱮᱢᱟ ᱠᱚᱣᱟᱹᱧ᱾ ᱚᱸᱰᱮ ᱟᱞᱮᱭᱟᱜ ᱢᱤᱫᱴᱟᱝ ᱠᱚᱢᱤᱴᱤ ᱢᱮᱱᱟᱜᱼᱟ, ᱛᱩᱝᱠᱷᱤ ᱛᱚᱞᱟᱥ ᱠᱚᱢᱤᱴᱤ, ᱡᱟᱦᱟᱸ ᱨᱮᱱᱟᱜ ᱯᱨᱚᱥᱱᱚ ᱠᱚᱜᱮ ᱱᱚᱰᱮ ᱦᱮᱡ ᱠᱟᱛᱮ ᱚᱱᱟ ᱠᱚ ᱵᱟᱲᱟᱭ ᱞᱟᱹᱜᱤᱫ ᱞᱮᱱᱟ᱾ ᱱᱚᱣᱟ ᱠᱚᱫᱚ ᱟᱞᱮ ᱚᱸᱰᱮ ᱫᱩᱲᱩᱵ ᱠᱟᱛᱮ ᱟᱞᱮ ᱡᱟᱦᱟᱸ ᱚᱱᱟ ᱞᱮᱠᱟᱛᱮ ᱜᱟᱞᱢᱟᱨᱟᱣ ᱠᱟᱛᱮ ᱚᱱᱟ ᱠᱚᱞᱮ ᱵᱮᱱᱟᱣᱟ᱾ ᱟᱞᱮ ᱚᱸᱰᱮ ᱥᱟᱯᱲᱟᱣ ᱫᱟᱲᱮᱭᱟᱜ ᱟᱹᱧ, ᱛᱩᱢᱫᱟᱹᱜ ᱴᱟᱢᱟᱠ ᱦᱟᱛᱟᱣ ᱢᱮᱱᱟᱜᱼᱟ, ᱮᱱᱮᱡ ᱥᱮᱨᱮᱧ ᱠᱚ ᱥᱟᱯᱲᱟᱣ ᱫᱟᱲᱮᱭᱟᱜ ᱟᱹᱧ᱾ ᱤᱧ ᱚᱸᱰᱮᱧ ᱠᱩᱨᱩᱢᱩᱴᱩ ᱞᱮᱫᱟ ᱥᱟᱯᱲᱟᱣ, ᱯᱷᱩᱴᱵᱚᱞ ᱴᱤᱢ ᱤᱧ ᱵᱮᱱᱟᱣ ᱫᱟᱲᱮᱭᱟᱜ ᱜᱤᱫᱽᱨᱟᱹ ᱠᱚ ᱦᱮᱡ ᱞᱮᱱᱠᱷᱟᱱ᱾ ᱢᱟᱱᱮ ᱤᱧᱟᱹᱝ ᱞᱚᱠᱠᱷᱚ ᱫᱚ ᱦᱩᱭᱩᱜ ᱠᱟᱱᱟ ᱥᱟᱱᱛᱟᱲᱟᱜ ᱡᱚᱛᱚ ᱠᱤᱪᱷᱩ ᱠᱟᱹᱢᱤ ᱱᱚᱰᱮ ᱥᱟᱱᱛᱟᱲᱤ ᱞᱮᱠᱟ ᱠᱟᱹᱢᱤᱭᱟᱹᱧ᱾ ᱱᱚᱜᱼᱚ ᱱᱚᱣᱟ ᱞᱚᱠᱠᱷᱚ ᱫᱚᱦᱚ ᱠᱟᱛᱮ ᱜᱮ ᱚᱱᱟ ᱟᱥᱲᱟ ᱛᱟᱦᱞᱮ ᱤᱧ ᱵᱮᱱᱟᱣ ᱟᱠᱟᱫᱟᱹᱧ᱾ ᱟᱫᱚ ᱛᱤᱱ ᱫᱤᱱ ᱦᱟᱸᱜ ᱤᱧ ᱠᱟᱹᱢᱤ ᱫᱟᱲᱮᱭᱟᱜ ᱠᱟᱹᱱᱟᱹᱧ, ᱵᱟᱹᱧ ᱠᱟᱹᱢᱤ ᱫᱟᱲᱮᱭᱟᱜ ᱠᱟᱹᱱᱟᱹᱧ, ᱚᱱᱟ ᱥᱟᱶᱛᱮ ᱱᱩᱜᱼᱩ ᱱᱩᱠᱩ ᱡᱮ ᱟᱵᱚ ᱥᱟᱶᱛᱟ ᱨᱮ ᱟᱹᱰᱤ ᱜᱮ ᱫᱩᱠᱷᱟᱹᱞᱤ ᱦᱚᱲ ᱢᱮᱱᱟᱜ ᱠᱚᱣᱟ, ᱫᱩᱠ ᱡᱟᱞᱟ ᱛᱮᱠᱚ ᱩᱱᱠᱩ ᱚᱲᱟᱜ ᱨᱮ ᱫᱩᱲᱩᱵ ᱠᱟᱛᱮ ᱵᱷᱟᱵᱽᱱᱟ ᱪᱤᱱᱛᱟᱹ ᱛᱮᱠᱚ ᱜᱚᱡᱚᱜ ᱦᱚᱨ ᱥᱮᱫ ᱠᱚ ᱞᱟᱦᱟᱜ ᱠᱟᱱᱟ᱾ ᱤᱧᱟᱹᱝ ᱞᱚᱠᱠᱷᱚ ᱱᱩᱜᱼᱩ ᱱᱩᱠᱩ ᱠᱚ ᱱᱚᱰᱮ ᱢᱤᱫ ᱴᱷᱮᱡ ᱟᱹᱜᱩ, ᱢᱤᱫ ᱵᱮᱲᱟ ᱥᱩᱠ ᱫᱩᱠ ᱜᱟᱞᱢᱟᱨᱟᱣ ᱠᱟᱛᱮ ᱚᱲᱟᱜ ᱨᱮᱱᱟᱜ ᱚᱱᱟ ᱫᱩᱠ ᱦᱤᱲᱤᱧ ᱠᱟᱛᱮ ᱱᱚᱰᱮ ᱠᱚ ᱢᱤᱫ ᱜᱷᱟᱹᱲᱤ ᱨᱮᱦᱚᱸ ᱢᱚᱱᱮ ᱨᱟᱹᱥᱠᱟᱹ ᱛᱮᱠᱚ ᱫᱚᱦᱚ ᱫᱟᱲᱮᱭᱟᱜ ᱢᱟ᱾ ᱦᱚᱸᱜᱼᱚ ᱱᱟ ᱠᱚ ᱴᱟᱨᱜᱮᱴ ᱞᱚᱠᱠᱷᱚ ᱫᱚᱦᱚ ᱠᱟᱛᱮᱫ ᱜᱮ ᱤᱧ ᱠᱟᱹᱢᱤᱭᱮᱫᱟᱹᱧ᱾ ᱠᱟᱹᱢᱤᱭᱮᱫᱟᱹᱧ, ᱛᱤᱱᱟᱹᱜ ᱵᱷᱟᱞᱤ ᱥᱮ ᱤᱧ ᱠᱟᱹᱢᱤ, ᱤᱧ ᱴᱟᱨᱜᱮᱴ ᱢᱮᱱ ᱛᱟᱦᱮᱸ ᱠᱟᱱ ᱛᱤᱧᱟᱹ, ᱚᱸᱰᱮ ᱤᱧ ᱵᱤᱥᱥᱚ ᱵᱷᱟᱨᱚᱛᱤᱧ ᱵᱮᱱᱟᱣᱟᱹᱧ᱾ ᱢᱮᱱᱠᱷᱟᱱ ᱵᱟᱹᱧ ᱵᱟᱲᱟᱭᱟᱹᱧ᱾ ᱟᱨ ᱮᱠᱷᱚᱱ ᱟᱹᱰᱤ ᱡᱟᱭᱜᱟ ᱨᱮᱜᱮ, ᱱᱚᱣᱟ ᱛᱚ ᱟᱢᱟᱝ ᱟᱥᱨᱚᱢ, ᱟᱹᱰᱤ ᱡᱟᱭᱜᱟ ᱨᱮ ᱟᱥᱨᱚᱢ ᱨᱮ ᱤᱧ ᱠᱚ ᱞᱟᱹᱭ ᱠᱟᱣᱫᱤᱧᱟ, "ᱫᱮᱞᱟ ᱟᱢ ᱦᱤᱡᱩᱜ ᱢᱮ, ᱟᱞᱮ ᱴᱷᱮᱡ ᱛᱟᱦᱮᱱ ᱢᱮ, ᱡᱚᱛᱚ ᱠᱤᱪᱷᱩ ᱟᱞᱮᱭᱟᱜ ᱠᱚᱨᱟᱣ ᱢᱮ᱾" ᱟᱫᱚ ᱠᱤᱱᱛᱩᱧ ᱢᱮᱱ ᱠᱤᱫᱟᱹᱧ, "ᱵᱟᱝ, ᱮᱞᱟᱠᱟ ᱨᱮ ᱵᱟᱹᱜᱤ ᱠᱟᱛᱮ ᱮᱴᱟᱜ ᱨᱮᱫᱚ ᱵᱟᱹᱧ ᱛᱟᱦᱮᱱᱟ᱾" ᱟᱫᱚ ᱱᱚᱜᱼᱚ ᱱᱚᱝᱠᱟ ᱮᱜᱮᱨ ᱛᱟᱞᱟᱛᱮ ᱟᱨ ᱛᱤᱱ ᱫᱤᱱ ᱦᱟᱸᱜ ᱤᱧ ᱵᱟᱧᱪᱟᱜ ᱟᱹᱧ, ᱱᱩᱜᱼᱩ ᱱᱩᱠᱩ ᱠᱚ ᱵᱟᱹᱜᱤ ᱠᱟᱛᱮ ᱵᱟᱭᱨᱮ ᱛᱟᱦᱮᱱ ᱥᱚᱢᱵᱷᱚᱵ ᱵᱟᱝ ᱠᱟᱱᱟ᱾ ᱟᱹᱰᱤ ᱦᱚᱲ ᱫᱩᱠ ᱨᱮ ᱵᱤᱯᱚᱫ ᱨᱮᱠᱚ ᱯᱟᱲᱟᱜ ᱠᱟᱱᱟ, ᱩᱱᱠᱩ ᱠᱟᱹᱴᱤᱡ ᱡᱩᱫᱤ ᱢᱟᱱᱚᱥᱤᱠ ᱥᱟᱱᱛᱤ ᱥᱟᱱᱛᱚᱱᱤ ᱮᱢ ᱫᱟᱲᱮᱭᱟᱠᱚᱣᱟᱹᱧ, ᱤᱱᱟᱹ ᱦᱚᱸ ᱠᱟᱹᱢᱤ ᱠᱟᱱᱟ᱾ ᱡᱟᱠ, ᱟᱫᱚ ᱤᱧ ᱯᱟᱦᱴᱟ ᱥᱮᱱ ᱠᱷᱚᱱ, ᱤᱧ ᱜᱮ ᱥᱚᱛᱚᱫᱷᱚᱨ ᱢᱳᱨᱪᱟ ᱜᱚᱲᱚ ᱦᱮᱸ, ᱟᱫᱚ ᱡᱟᱠ, ᱯᱟᱦᱴᱟ ᱥᱮᱱ ᱠᱷᱚᱱ ᱤᱱᱟᱹ ᱠᱚ ᱤᱭᱟᱹ ᱠᱟᱛᱮ ᱢᱟᱪᱮᱫ ᱜᱚᱢᱠᱮ, ᱡᱟᱦᱮᱨ ᱵᱚᱸᱜᱟ ᱥᱟᱱᱛᱟᱲᱤ ᱟᱥᱲᱟ ᱡᱟᱦᱟᱸᱢ ᱵᱮᱱᱟᱣ ᱟᱠᱟᱫᱟ, ᱱᱩᱠᱩ ᱡᱮ ᱪᱮᱞᱟᱢ ᱵᱮᱱᱟᱣ ᱟᱠᱟᱫ ᱠᱚᱣᱟ, ᱤᱧ ᱯᱟᱦᱴᱟ ᱥᱮᱱ ᱠᱷᱚᱱ, ᱟᱞᱮ ᱵᱟᱱᱫᱷᱣᱟᱱ ᱥᱟᱨᱡᱚᱢ ᱠᱚᱵᱤᱨᱟᱡᱽ ᱜᱩᱨᱩ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱨ ᱡᱚᱛᱚ ᱫᱤᱱ ᱵᱟᱸᱪᱤ ᱛᱚᱛᱚ ᱫᱤᱱ ᱥᱤᱠᱷᱤ, ᱡᱚᱛᱚ ᱫᱤᱱ ᱵᱟᱸᱪᱤ ᱛᱚᱛᱚ ᱫᱤᱱ ᱠᱚᱨᱤ᱾ ᱦᱮᱸ, ᱟᱫᱚ ᱱᱚᱝᱠᱟᱱ ᱜᱮᱭᱟ ᱡᱤᱭᱚᱱ᱾ ᱢᱟᱱᱮ ᱟᱵᱚ ᱪᱟᱞᱟᱜ ᱞᱟᱦᱟ ᱯᱚᱨᱡᱚᱱᱛᱚ ᱠᱟᱹᱢᱤ ᱴᱚᱠᱟᱣ ᱦᱩᱭᱩᱜᱼᱟ᱾ ᱟᱫᱚ ᱚᱱᱟ ᱛᱮᱜᱮ ᱛᱚ ᱵᱟᱠᱷᱟᱡ ᱮᱱᱟᱝ ᱨᱮ ᱵᱟᱹᱧ ᱢᱮᱛᱟᱫ ᱢᱮᱭᱟ, ᱤᱧ ᱢᱟᱛᱚ ᱫᱩᱲᱩᱵ ᱠᱟᱛᱮ ᱡᱚᱢ ᱦᱚᱲ ᱟᱫᱚ ᱛᱟᱦᱞᱮ ᱱᱤᱛᱚᱜ ᱫᱚ ᱦᱟᱸᱜ ᱚᱱᱮᱧ ᱞᱟᱹᱭ ᱠᱮᱫ ᱡᱮ ᱜᱟᱛᱮ ᱫᱚᱨᱮ ᱜᱟᱛᱮᱜ ᱢᱮ, ᱜᱟᱛᱮ ᱢᱟᱭᱟ ᱪᱷᱟᱰᱟᱭ ᱢᱮ, ᱥᱤᱵᱤᱞ ᱥᱚᱲᱚᱢ ᱜᱟᱛᱮ ᱜᱮᱪᱚᱭ ᱰᱟᱢᱟᱰᱳᱞᱮᱫ ᱢᱮ᱾ ᱥᱟᱹᱨᱤ ᱫᱷᱚᱨᱚᱢ ᱨᱮᱱ ᱥᱟᱹᱨᱤ ᱜᱟᱛᱮ ᱫᱚᱢᱮ ᱠᱚ ᱦᱤᱡᱩᱜᱼᱟ᱾ ᱛᱚ ᱱᱚᱜᱼᱚᱭ ᱡᱮ ᱟᱯᱮ ᱱᱩᱱᱟᱹᱜ ᱫᱤᱱ ᱯᱚᱨᱮ ᱢᱤᱫᱴᱮᱱ ᱜᱟᱛᱮ ᱱᱩᱭ ᱢᱟᱪᱮᱫ ᱜᱚᱢᱠᱮᱭᱟᱜ ᱱᱚᱣᱟ ᱡᱟᱦᱮᱨ ᱵᱚᱸᱜᱟ ᱥᱟᱱᱛᱟᱲᱤ ᱟᱥᱲᱟ ᱛᱟᱞᱟ ᱛᱮᱯᱮ ᱥᱮᱴᱮᱨ ᱮᱱᱟ, ᱤᱧ ᱯᱟᱦᱴᱟ ᱠᱷᱚᱱ, ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱦᱮᱸ, ᱟᱨ ᱱᱚᱜᱼᱚᱭ ᱡᱮ ᱤᱧ ᱞᱮᱠᱟ ᱠᱟᱛᱮ ᱵᱟᱧᱪᱟᱜ ᱦᱚᱲ, ᱟᱫᱚ ᱤᱧ ᱜᱮ ᱱᱤᱛᱚᱜ ᱫᱚ ᱤᱧᱤᱧ ᱥᱩᱫᱷᱤᱭᱟ ᱪᱮᱫ ᱞᱮᱠᱟ? ᱚᱱᱟ ᱫᱚ ᱚᱱᱟ ᱥᱮᱨᱮᱧ ᱛᱟᱞᱟᱛᱮᱧ ᱟᱸᱡᱚᱢ ᱵᱚᱱᱟ, ᱛᱟᱨᱯᱚᱨᱮ ᱵᱟᱹᱠᱤ ᱨᱟᱱ ᱥᱮᱫ ᱵᱚᱱ ᱤᱫᱤᱭᱟ᱾ ᱦᱮᱸ, ᱪᱮᱫ ᱞᱮᱠᱟ ᱤᱧᱤᱧ ᱥᱩᱫᱽᱫᱷᱤᱜᱼᱟ ᱟᱹᱰᱤ ᱜᱮ᱾ ᱟᱫᱚ ᱱᱤᱛᱚᱜ ᱫᱚ ᱤᱧ ᱜᱮ ᱵᱟᱹᱧ ᱵᱟᱲᱟᱭᱟ ᱤᱧ ᱚᱠᱚᱭ ᱠᱟᱹᱱᱟᱹᱧ, ᱤᱧ ᱚᱠᱚᱭ ᱴᱷᱮᱱ ᱫᱟᱥ ᱠᱟᱹᱱᱟᱹᱧ, ᱚᱱᱟ ᱠᱟᱹᱴᱤᱡ ᱤᱧ ᱟᱸᱡᱚᱢ ᱵᱚᱱᱟ, ᱛᱟᱨᱯᱚᱨᱮ ᱵᱟᱹᱠᱤ ᱨᱟᱱ ᱥᱮᱫ ᱛᱮ ᱡᱮ ᱢᱟ ᱫᱤᱥᱚᱢ ᱡᱤᱭᱚᱱ ᱢᱟ ᱫᱩᱠ ᱛᱮᱜᱮ ᱯᱮᱨᱮᱡ ᱟᱠᱟᱱᱟ᱾ ᱦᱮᱸ, ᱚᱱᱟ ᱨᱮᱱᱟᱜ ᱡᱮ ᱥᱚᱢᱚᱥᱥᱟ ᱱᱟᱢᱵᱟᱨ 1, ᱥᱟᱹᱨᱤ ᱥᱚᱢᱚᱥᱥᱟ ᱱᱟᱢᱵᱟᱨ 2 ᱡᱩᱫᱤ ᱵᱚᱱ ᱤᱭᱟᱹᱭᱟ, ᱛᱚ ᱠᱷᱟᱛᱟ ᱨᱮ ᱵᱟᱝ ᱠᱩᱞᱟᱹᱣ, ᱵᱟᱝ ᱯᱮᱨᱮᱡᱚᱜᱼᱟ᱾ ᱦᱮᱸ, ᱟᱫᱚ ᱤᱧ ᱫᱚ ᱩᱱᱠᱩ ᱡᱚᱛᱚ ᱟᱵᱚᱨᱮᱱ ᱢᱟᱨᱟᱝ ᱵᱟᱨ ᱠᱚᱨᱮ ᱱᱤᱭᱟᱹ ᱡᱟ᱾ ᱦᱮᱸ, ᱚᱸᱰᱮ ᱵᱟᱱᱟᱢ ᱨᱟᱦᱟ ᱛᱮᱜᱮᱧ ᱟᱬᱛᱤ ᱠᱚᱣᱟ, ᱦᱮᱸ᱾ ᱟᱫᱚ ᱱᱚᱰᱮ ᱫᱚ ᱤᱧ ᱫᱚᱧ ᱱᱚᱝᱠᱟᱭᱟ, ᱦᱮᱸ ᱥᱮ? ᱡᱟᱦᱮᱨ ᱠᱚᱨᱮ ᱡᱟᱦᱟᱸ ᱞᱮᱠᱟ ᱵᱚᱸᱜᱟ ᱵᱩᱨᱩ ᱠᱟᱱᱟ, ᱚᱱᱟ ᱫᱚ ᱚᱱᱠᱟ ᱜᱮ ᱵᱚᱸᱜᱟ ᱵᱩᱨᱩᱭ ᱛᱟᱵᱚᱱ ᱯᱮ᱾ ᱠᱤᱱᱛᱩ ᱢᱟᱹᱱᱢᱤ ᱴᱷᱮᱱ ᱡᱩᱫᱤ ᱥᱮᱴᱮᱨ ᱠᱚᱨᱛᱮ ᱜᱮᱞᱮ, ᱢᱟᱱᱮ ᱮᱠᱫᱚᱢ ᱡᱟᱦᱟᱸ ᱢᱟᱪᱮᱫ ᱜᱚᱢᱠᱮ ᱞᱟᱹᱭ ᱠᱮᱫᱟ, ᱚᱱᱠᱟ ᱞᱮᱠᱟ ᱠᱟᱛᱮ ᱜᱮ ᱛᱟᱲᱟᱢ ᱦᱩᱭᱩᱜᱼᱟ᱾ ᱟᱫᱚ ᱤᱧ ᱫᱚ ᱡᱚᱛᱚ ᱜᱤᱧ ᱦᱤᱨᱞᱟᱹᱭᱟ᱾ ᱡᱚᱦᱟᱨ ᱡᱚᱦᱟᱨ ᱢᱟᱨᱟᱝ ᱵᱩᱨᱩ, ᱡᱟᱦᱮᱨ ᱨᱮ ᱢᱚᱬᱮ ᱠᱚ ᱛᱩᱨᱩᱭ ᱠᱚ ᱦᱤᱨᱞᱟᱹ᱾ ᱡᱚᱦᱟᱨ ᱡᱚᱦᱟᱨ ᱫᱷᱟᱹᱨᱛᱤ ᱵᱟᱵᱟ ᱫᱷᱟᱹᱨᱛᱤ ᱦᱤᱨᱞᱟᱹ, ᱡᱚᱦᱟᱨ ᱡᱚᱦᱟᱨ ᱯᱤᱞᱪᱩ ᱵᱟᱵᱟ ᱯᱤᱞᱪᱩ ᱦᱤᱨᱞᱟᱹ, ᱡᱚᱦᱟᱨ ᱡᱚᱦᱟᱨ ᱡᱟᱱᱟᱢ ᱵᱟᱵᱟ ᱡᱟᱱᱟᱢ ᱦᱤᱨᱞᱟᱹ, ᱡᱚᱦᱟᱨ ᱡᱚᱦᱟᱨ ᱜᱩᱨᱩ ᱵᱟᱵᱟ ᱜᱩᱨᱩ ᱦᱤᱨᱞᱟᱹ, ᱡᱚᱦᱟᱨ ᱡᱚᱦᱟᱨ ᱥᱤᱧ ᱪᱟᱸᱫᱚ ᱧᱤᱫᱟᱹ ᱪᱟᱸᱫᱚ᱾ ᱱᱤᱠᱩ ᱠᱚ ᱟᱛᱮ ᱜᱮ ᱛᱚ ᱟᱵᱚᱣᱟᱜ ᱡᱤᱭᱚᱱ᱾ ᱟᱫᱚ ᱯᱳᱭᱞᱳ ᱛᱮ ᱥᱟᱱᱛᱟᱲᱤ ᱥᱟᱹᱨᱤ ᱫᱷᱚᱨᱚᱢ ᱞᱟᱜᱽᱲᱮ ᱨᱟᱦᱟ ᱛᱤᱧ ᱥᱮᱨᱮᱧ ᱟᱸᱡᱚᱢ ᱟᱵᱚᱱᱟ, ᱡᱟᱦᱟᱸ ᱫᱚ ᱥᱮᱫᱟᱭ ᱠᱚ ᱡᱟᱦᱟᱸ ᱮᱱᱮᱡ ᱥᱮᱨᱮᱧ, ᱞᱟᱜᱽᱲᱮ ᱮᱱᱮᱡ ᱥᱮᱨᱮᱧ ᱫᱚ ᱵᱚᱸᱜᱟ ᱠᱚ ᱟᱬᱜᱚᱭᱮᱫ ᱠᱚ ᱛᱟᱦᱮᱱᱟ ᱚᱱᱟ ᱟᱠᱷᱲᱟ ᱨᱮ᱾ ᱢᱟᱹᱡᱷᱤ ᱵᱟᱵᱟ ᱫᱮᱵᱟ ᱥᱮᱵᱟ ᱫᱮᱦᱮᱨᱤ ᱠᱟᱹᱢᱮ᱾ ᱪᱟᱸᱫᱚ ᱪᱟᱸᱫᱚᱭ ᱡᱩᱫᱟᱨᱟᱢᱮ᱾ ᱵᱤᱯᱚᱫ ᱨᱮᱫᱚ ᱜᱩᱨᱩᱧ ᱡᱩᱫᱟᱨᱟᱢᱮ᱾ ᱱᱚᱣᱟ ᱫᱚ ᱚᱱᱠᱟᱜᱮ ᱛᱟᱞᱟ ᱠᱩᱞᱦᱤ ᱨᱮᱦᱚᱸ ᱢᱟᱹᱡᱷᱤ ᱟᱠᱷᱲᱟ ᱨᱮᱦᱚᱸ ᱱᱚᱣᱟ ᱜᱮᱵᱚᱱ ᱥᱮᱨᱮᱧᱟ᱾ ᱛᱟᱨᱯᱚᱨᱮ ᱱᱤᱛᱚᱜ ᱫᱚ ᱥᱟᱹᱨᱤ ᱫᱷᱚᱨᱚᱢ, ᱥᱟᱱᱛᱟᱲᱤ ᱥᱟᱹᱨᱤ ᱫᱷᱚᱨᱚᱢ ᱱᱮᱦᱚᱨ ᱥᱮᱨᱮᱧ ᱢᱟᱨᱟᱝ ᱵᱩᱨᱩ ᱡᱟᱦᱮᱨ ᱴᱷᱮᱱ᱾ ᱡᱚᱦᱟᱨ, ᱡᱚᱦᱟᱨ, ᱢᱟᱨᱟᱝ ᱵᱩᱨᱩ᱾ ᱡᱚᱦᱟᱨ, ᱡᱚᱦᱟᱨ, ᱡᱟᱦᱮᱨ ᱟᱭᱳ᱾ ᱡᱚᱦᱟᱨ, ᱡᱚᱦᱟᱨ, ᱢᱚᱬᱮ ᱠᱚ᱾ ᱡᱚᱦᱟᱨ, ᱡᱚᱦᱟᱨ, ᱛᱩᱨᱩᱭ ᱠᱚ᱾ ᱡᱚᱦᱟᱨ, ᱡᱚᱦᱟᱨ, ᱫᱷᱟᱹᱨᱛᱤ ᱵᱟᱵᱟ᱾ ᱡᱚᱦᱟᱨ, ᱡᱚᱦᱟᱨ, ᱫᱷᱟᱹᱨᱛᱤ ᱱᱟᱭᱚ᱾ ᱡᱚᱦᱟᱨ, ᱡᱚᱦᱟᱨ, ᱯᱤᱞᱪᱩ ᱵᱟᱵᱟ᱾ ᱡᱚᱦᱟᱨ, ᱡᱚᱦᱟᱨ, ᱯᱤᱞᱪᱩ ᱜᱚᱜᱚ᱾ ᱡᱚᱦᱟᱨ, ᱡᱚᱦᱟᱨ, ᱡᱟᱱᱦᱟ ᱵᱟᱵᱟ᱾ ᱡᱚᱦᱟᱨ, ᱡᱚᱦᱟᱨ, ᱡᱟᱱᱟᱢ ᱱᱟᱭᱚ᱾ ᱡᱚᱦᱟᱨ, ᱡᱚᱦᱟᱨ, ᱜᱩᱨᱩ ᱵᱟᱵᱟ᱾ ᱡᱚᱦᱟᱨ, ᱡᱚᱦᱟᱨ, ᱜᱩᱨᱩ ᱱᱟᱭᱚ᱾ ᱡᱚᱦᱟᱨ, ᱡᱚᱦᱟᱨ, ᱥᱤᱧ ᱪᱟᱸᱫᱚ᱾ ᱫᱚ ᱵᱟᱵᱟ ᱭᱳ ᱵᱩᱡᱷᱟᱹᱣ ᱠᱮᱫᱮ ᱨᱮ᱾ ᱵᱟᱭ ᱵᱩᱡᱟ ᱥᱟᱹᱨᱤ ᱜᱮ᱾ ᱫᱷᱚᱨᱚᱢ ᱰᱟᱦᱟᱨ ᱛᱮ ᱪᱟᱪᱚ ᱠᱟᱭ ᱯᱮ᱾ ᱟᱹᱠᱤᱞ ᱜᱮᱭᱟᱱ ᱨᱮᱵᱮᱱᱟᱹᱧ ᱯᱮ᱾ ᱫᱚᱨᱭᱟ ᱨᱮ ᱫᱩᱧ ᱡᱚᱵᱮ ᱟᱠᱟᱱᱟ᱾ ᱫᱚᱨᱭᱟ ᱠᱷᱚᱱ ᱫᱚ ᱫᱮᱱᱚ ᱨᱟᱠᱟᱧ ᱯᱮ᱾ ᱡᱚᱦᱟᱨ, ᱡᱚᱦᱟᱨ, ᱢᱟᱨᱟᱝ ᱵᱩᱨᱩ ᱡᱟᱦᱮᱨ ᱟᱭᱳ᱾ ᱱᱚᱣᱟ ᱫᱚ ᱦᱩᱭᱩᱜ ᱠᱟᱱᱟ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨ ᱞᱟᱹᱜᱤᱫ ᱛᱮ᱾ ᱮᱨᱯᱚᱨ ᱱᱚᱜᱼᱚᱭ ᱡᱮ ᱢᱟᱹᱱᱢᱤ ᱡᱚᱱᱚᱢ ᱨᱮ ᱟᱵᱚ ᱵᱚᱱ ᱨᱚᱲ ᱟᱵᱚᱱ, ᱨᱚᱲ ᱵᱟᱹᱲᱤᱡᱟᱵᱚᱱ, ᱠᱟᱹᱢᱤᱭᱟᱵᱚᱱ, ᱠᱟᱹᱢᱤ ᱵᱟᱹᱲᱤᱡᱟᱵᱚᱱ, ᱧᱮᱞᱟᱵᱚᱱ, ᱧᱮᱞ ᱵᱟᱹᱲᱤᱡᱟᱵᱚᱱ, ᱢᱚᱱᱮᱭᱟᱵᱚᱱ, ᱢᱚᱱᱮ ᱵᱟᱹᱲᱤᱡᱟᱵᱚᱱ, ᱱᱚᱣᱟ ᱨᱮᱱᱟᱜ ᱟᱨᱦᱚᱸ ᱥᱮᱨᱮᱧ ᱨᱟᱦᱟ ᱥᱮ᱾ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ᱾ ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ᱾ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱧᱮᱧᱮᱞ ᱢᱮ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ᱾ ᱛᱟᱲᱟᱢ ᱨᱤᱧ ᱛᱚᱦᱚᱫᱚᱜ ᱜᱮ, ᱵᱩᱡᱽ ᱢᱟᱹᱱᱢᱤ ᱜᱮᱧ ᱚᱵᱩᱡᱽ ᱜᱮᱭᱟ᱾ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱤᱠᱟᱹ ᱠᱟᱹᱧ ᱯᱮ ᱵᱟᱹᱲᱤᱡ ᱨᱮ, ᱜᱚᱸᱥᱟᱭ ᱢᱚᱱᱮ ᱵᱟᱹᱲᱤᱡ ᱨᱮ, ᱤᱠᱟᱹ ᱠᱟᱹᱞᱤᱧ ᱯᱮ, ᱜᱚᱸᱥᱟᱭ ᱠᱷᱚᱢᱟ ᱠᱟᱹᱞᱤᱧ ᱯᱮ᱾ ᱤᱠᱟᱹ ᱠᱟᱹᱞᱤᱧ ᱯᱮ, ᱜᱚᱸᱥᱟᱭ ᱠᱷᱚᱢᱟ ᱠᱟᱹᱞᱤᱧ ᱯᱮ᱾ ᱧᱮᱧᱮᱞ ᱢᱮᱫ ᱛᱮᱞᱤᱧ ᱠᱟᱬᱟ ᱜᱮᱭᱟ, ᱟᱸᱡᱚᱢ ᱞᱩᱛᱩᱨ ᱛᱮᱞᱤᱧ ᱠᱟᱞᱟ ᱜᱮᱭᱟ᱾ ᱛᱟᱲᱟᱢ ᱦᱚᱨ ᱨᱮᱞᱤᱧ ᱛᱚᱦᱚᱫᱚᱜᱮ, ᱵᱩᱡᱽ ᱢᱟᱹᱱᱢᱤ ᱜᱮᱞᱤᱧ ᱚᱵᱩᱡᱽ ᱜᱮᱭᱟ᱾ ᱤᱠᱟᱹ ᱠᱟᱹᱞᱤᱧ ᱯᱮ, ᱜᱚᱸᱥᱟᱭ ᱠᱷᱚᱢᱟ ᱠᱟᱹᱞᱤᱧ ᱯᱮ᱾ ᱤᱠᱟᱹ ᱠᱟᱹᱞᱤᱧ ᱯᱮ, ᱜᱚᱸᱥᱟᱭ ᱠᱷᱚᱢᱟ ᱠᱟᱹᱞᱤᱧ ᱯᱮ᱾ ᱨᱚᱲ ᱵᱟᱹᱲᱤᱡ ᱨᱮ, ᱜᱚᱸᱥᱟᱭ ᱠᱟᱹᱢᱤ ᱵᱟᱹᱲᱤᱡ ᱨᱮ᱾ ᱧᱮᱞ ᱵᱟᱹᱲᱤᱡ ᱨᱮ, ᱜᱚᱸᱥᱟᱭ ᱢᱚᱱᱮ ᱵᱟᱹᱲᱤᱡ ᱨᱮ᱾ ᱤᱠᱟᱹ ᱠᱟᱞᱮ ᱯᱮ, ᱜᱚᱸᱥᱟᱭ ᱠᱷᱚᱢᱟ ᱠᱟᱞᱮ ᱯᱮ᱾ ᱤᱠᱟᱹ ᱠᱟᱞᱮ ᱯᱮ, ᱜᱚᱸᱥᱟᱭ ᱠᱷᱚᱢᱟ ᱠᱟᱞᱮ ᱯᱮ᱾ ᱧᱮᱧᱮᱞ ᱢᱮᱫ ᱛᱮᱞᱮ ᱠᱟᱬᱟ ᱜᱮᱭᱟ, ᱟᱸᱡᱚᱢ ᱞᱩᱛᱩᱨ ᱛᱮᱞᱮ ᱠᱟᱞᱟ ᱜᱮᱭᱟ᱾ ᱛᱟᱲᱟᱢ ᱦᱚᱨ ᱨᱮᱞᱮ ᱛᱚᱦᱚᱫᱚᱜᱮ, ᱵᱩᱡᱽ ᱢᱟᱹᱱᱢᱤ ᱜᱮᱞᱮ ᱚᱵᱩᱡᱽ ᱜᱮᱭᱟ᱾ ᱤᱠᱟᱹ ᱠᱟᱞᱮ ᱯᱮ, ᱜᱚᱸᱥᱟᱭ ᱠᱷᱚᱢᱟ ᱠᱟᱞᱮ ᱯᱮ᱾ ᱤᱠᱟᱹ ᱠᱟᱞᱮ ᱯᱮ, ᱜᱚᱸᱥᱟᱭ ᱠᱷᱚᱢᱟ ᱠᱟᱞᱮ ᱯᱮ᱾ ᱡᱚᱦᱟᱨ ᱡᱚᱦᱟᱨ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱦᱤᱞᱳᱜ ᱫᱷᱟᱹᱨᱛᱤ ᱵᱟ ᱫᱷᱟᱹᱨᱛᱤ ᱞᱮ, ᱯᱤᱞᱪᱩ ᱵᱟ ᱯᱤᱞᱪᱩ ᱞᱮ, ᱡᱟᱱᱟᱢ ᱵᱟ ᱡᱟᱱᱟᱢ ᱟᱭᱳ, ᱜᱩᱨᱩ ᱵᱟ ᱜᱩᱨᱩ ᱞᱮ, ᱥᱤᱧ ᱪᱟᱸᱫᱚ ᱧᱤᱫᱟᱹ ᱱᱚᱣᱟ ᱫᱷᱟᱹᱨᱛᱤ ᱠᱚ ᱥᱟᱶ ᱞᱮ ᱢᱟᱹᱱᱢᱤ ᱞᱟᱹᱜᱤᱫ ᱢᱟᱹᱱᱤ ᱡᱚᱱᱚᱢ, ᱢᱟᱹᱱᱤ ᱥᱚᱝᱥᱟᱨ, ᱢᱟᱹᱱᱤ ᱠᱚᱨᱢᱚ, ᱢᱟᱹᱱᱤ ᱜᱚᱱᱟ᱾ ᱤᱧ, ᱟᱹᱞᱤᱧ, ᱟᱞᱮ, ᱤᱧ, ᱟᱹᱞᱤᱧ, ᱟᱞᱮ, ᱥᱮᱫᱟᱭ, ᱱᱟᱦᱟᱜ, ᱦᱟᱯᱮᱱ ᱫᱤᱱ, ᱫᱤᱱᱟᱹᱢ ᱨᱮᱱᱟᱜ ᱨᱚᱲ ᱵᱟᱹᱲᱤᱡ, ᱠᱟᱹᱢᱤ ᱵᱟᱹᱲᱤᱡ, ᱧᱮᱞ ᱵᱟᱹᱲᱤᱡ, ᱢᱚᱱᱮ ᱵᱟᱹᱲᱤᱡ, ᱤᱠᱟᱹ ᱠᱟᱞᱮ ᱯᱮ ᱜᱚᱸᱥᱟᱭ, ᱠᱷᱚᱢᱟ ᱯᱟᱞᱮ ᱯᱮ᱾ ᱧᱮᱧᱮᱞ ᱢᱮᱫ ᱛᱮᱞᱮ ᱠᱟᱬᱟ ᱜᱮᱭᱟ, ᱟᱸᱡᱚᱢ ᱞᱩᱛᱩᱨ ᱛᱮᱞᱮ ᱠᱟᱞᱟ ᱜᱮᱭᱟ, ᱛᱟᱲᱟᱢ ᱦᱚᱨ ᱨᱮ ᱛᱚᱞ ᱜᱮᱭᱟ, ᱵᱩᱡᱽ ᱢᱟᱱᱩ ᱞᱟᱹᱜᱤᱫ ᱤᱠᱟᱹ ᱠᱟᱞᱮ ᱜᱚᱸᱥᱟᱭ, ᱠᱷᱚᱢᱟ ᱠᱟᱞᱮ ᱯᱮ᱾ ᱫᱷᱟᱹᱨᱛᱤ ᱢᱩᱪᱟᱹᱫ ᱥᱮᱨᱢᱟ ᱢᱩᱪᱟᱹᱫ ᱫᱤᱞ ᱟᱨ ᱫᱟᱲᱮ ᱫᱚ ᱮᱢᱟᱞᱮᱢ ᱜᱚᱸᱥᱟᱭ, ᱮᱢᱟ ᱦᱚᱪᱚ ᱠᱚᱢ᱾ ᱥᱨᱤᱥᱴᱤ ᱟᱠᱟᱫ ᱞᱮᱢ, ᱯᱟᱞᱚᱱ ᱞᱮ, ᱫᱩᱥᱴᱚᱭᱟᱠᱚ ᱫᱩᱥᱴᱚ ᱛᱟᱦᱮᱱ, ᱟᱞᱮ ᱪᱮᱛᱟᱱ ᱨᱮ ᱫᱚᱢᱚᱱ ᱠᱚᱯᱮ, ᱫᱷᱚᱨᱢᱚᱭ ᱫᱚᱞᱮ ᱡᱚᱭ ᱢᱟᱞᱮ, ᱚᱫᱷᱚᱨᱢᱚᱭᱟᱠᱚ ᱫᱩᱥᱢᱚᱱ ᱠᱚ ᱥᱟᱦᱟ ᱠᱚᱯᱮ᱾ ᱱᱤᱭᱟᱹ ᱜᱮ ᱚᱬᱦᱮᱭᱟᱹᱧ᱾ ᱟᱫᱚ ᱱᱤᱛᱚᱜ ᱫᱚ ᱱᱚᱜᱼᱚᱭ ᱡᱮ ᱜᱟᱛᱮ ᱫᱷᱚᱨᱮ ᱜᱟᱛᱮᱜ ᱢᱮ, ᱜᱟᱛᱮ ᱢᱮ, ᱪᱷᱟᱰᱟᱭ ᱢᱮ, ᱥᱤᱵᱤᱞ ᱥᱚᱲᱚᱢ ᱜᱟᱛᱮ ᱜᱟᱛᱮ ᱰᱟᱢᱟᱰᱳᱞ ᱢᱮ᱾ ᱤᱧ ᱱᱚᱜᱼᱚ ᱱᱟ ᱜᱮ ᱱᱤᱛᱚᱜ ᱥᱚᱝᱡᱚᱢ ᱨᱮ ᱟᱹᱜᱩᱧ ᱠᱟᱱᱟ᱾ ᱱᱚᱜᱼᱚᱭ ᱡᱟᱦᱟᱸ ᱠᱚᱧ ᱵᱟᱠᱷᱮᱲ ᱠᱮᱫᱟ, ᱤᱧ ᱡᱟᱦᱟᱸ ᱜᱮᱧ ᱫᱳᱥᱟ, ᱡᱚᱠᱷᱚᱱ ᱜᱮ ᱚᱸᱰᱮᱧ ᱫᱩᱲᱩᱵ ᱛᱤᱭᱳᱜᱟ, ᱥᱤᱵᱤᱞ ᱥᱚᱲᱚᱢ ᱜᱟᱛᱮ ᱛᱩᱞᱩᱡ ᱤᱧ ᱵᱟᱹᱲᱤᱡ ᱮᱱᱟ᱾ ᱟᱫᱚ ᱱᱤᱛᱚᱜ ᱫᱚ ᱦᱚᱲᱟᱜ ᱵᱤᱪᱟᱹᱨ ᱫᱚ ᱵᱟᱹᱧ ᱪᱟᱞᱟᱜᱼᱟ, ᱤᱧ ᱠᱷᱚᱢᱟᱭᱟ, ᱤᱧ ᱫᱚ ᱪᱮᱫ ᱛᱤᱧ ᱫᱳᱥᱟ? ᱥᱮ ᱪᱮᱫ ᱢᱟᱪᱮᱫ ᱜᱚᱢᱠᱮ? ᱦᱮᱸ᱾ ᱟᱫᱚ ᱱᱚᱜᱼᱚᱭ ᱡᱮ ᱞᱟᱹᱴᱩ ᱞᱟᱹᱴᱩ ᱠᱟᱹᱢᱤ ᱞᱮᱠᱷᱟᱱ ᱞᱟᱹᱴᱩ ᱞᱟᱹᱴᱩ ᱜᱮᱢ ᱵᱟᱹᱲᱤᱡᱟ, ᱱᱚᱝᱠᱟ ᱜᱮ ᱵᱮᱥ ᱵᱟᱹᱲᱤᱡ ᱦᱩᱭᱩᱜᱼᱟ, ᱚᱱᱟ ᱞᱟᱹᱜᱤᱫ ᱜᱮ ᱜᱩᱨᱩ᱾ ᱜᱩᱨᱩ ᱫᱚ ᱨᱚᱲᱟᱭ᱾ ᱟᱨ ᱱᱚᱜᱼᱚᱭ ᱡᱮ ᱟᱥᱲᱟ ᱨᱮᱱ ᱡᱟᱦᱟᱸᱭ ᱜᱩᱨᱩ ᱜᱚᱢᱠᱮ ᱱᱤᱛᱚᱜ ᱥᱟᱱᱛᱟᱲᱤ ᱥᱟᱹᱨᱤ ᱫᱷᱚᱨᱚᱢ, ᱥᱟᱱᱛᱟᱲᱤ ᱡᱟᱦᱮᱨ ᱵᱚᱸᱜᱟ ᱥᱟᱱᱛᱟᱲᱤ ᱟᱥᱲᱟ, ᱚᱱᱟ ᱨᱮ ᱥᱤᱠᱷᱟᱹᱣᱮᱫ ᱯᱮᱭᱟ᱾ ᱱᱩᱭ ᱴᱷᱮᱱ ᱪᱮᱫ ᱡᱮ ᱢᱮᱱᱟᱜᱼᱟ, ᱱᱚᱣᱟ ᱫᱚ ᱦᱚᱭᱛᱳ ᱡᱚᱛᱚ ᱦᱚᱲ ᱫᱚ ᱵᱟᱯᱮ ᱧᱟᱢ ᱮᱫᱟ᱾ ᱦᱮᱸ, ᱟᱨ ᱠᱤᱪᱷᱩ ᱫᱚ ᱮᱢᱟ ᱯᱮ ᱠᱟᱱ ᱜᱮᱭᱟ᱾ ᱚᱱᱟᱛᱮ ᱡᱟᱦᱟᱸᱭ ᱜᱟᱭᱤᱰᱮᱫ ᱯᱮᱭᱟ, ᱱᱤᱥᱮᱥ ᱟᱨ ᱵᱤᱥᱮᱥ ᱫᱚ ᱱᱚᱝᱠᱟᱱ ᱜᱮᱭᱟ, ᱦᱚᱭ ᱡᱤᱣᱤ ᱦᱟᱥᱟ ᱦᱚᱲᱢᱚ᱾ ᱟᱨ ᱤᱧ ᱱᱚᱝᱠᱟᱧ ᱥᱟᱨᱦᱟᱣ ᱯᱮᱭᱟ, ᱱᱚᱣᱟ ᱥᱟᱨᱦᱟᱣ ᱫᱚ ᱪᱮᱫ ᱛᱤᱧ ᱥᱟᱨᱦᱟᱣ ᱯᱮᱭᱟ ᱵᱟᱹᱧ ᱩᱢᱟᱹᱱ ᱫᱟᱲᱮᱭᱟᱜ ᱠᱟᱱᱟ᱾ ᱛᱚᱵᱮ ᱱᱚᱜᱼᱚᱭ ᱡᱮ ᱯᱟᱸᱡᱟ ᱠᱟᱛᱮ ᱯᱮ ᱦᱮᱡ ᱟᱠᱟᱱᱟ, ᱦᱮᱸ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱥᱟᱹᱨᱤ ᱯᱟᱸᱡᱟ ᱨᱮ ᱛᱟᱦᱮᱱ ᱛᱟᱵᱚᱱ ᱯᱮ᱾ ᱟᱯᱮ ᱴᱷᱮᱱ ᱡᱟᱦᱟᱸ ᱢᱮᱱᱟᱜᱼᱟ, ᱱᱩᱭ ᱢᱟᱪᱮᱫ ᱜᱚᱢᱠᱮ ᱴᱷᱮᱱ ᱡᱟᱦᱟᱸ ᱠᱚ ᱢᱮᱱᱟᱜᱼᱟ, ᱟᱨ ᱱᱩᱠᱩ ᱵᱟᱵᱟ ᱛᱟᱠᱚ ᱴᱷᱮᱱ ᱡᱟᱦᱟᱸᱭ ᱦᱟᱲᱟᱢ ᱵᱟ ᱛᱟᱠᱚ ᱴᱷᱮᱱ ᱡᱟᱦᱟᱸ ᱢᱮᱱᱟᱜᱼᱟ, ᱡᱚᱛᱚ ᱛᱩᱢᱟᱹᱞ ᱠᱟᱛᱮ ᱡᱟᱦᱟᱸ ᱯᱞᱟᱴᱯᱷᱚᱨᱢ ᱠᱷᱚᱱ ᱜᱮ ᱫᱚᱦᱚᱭ ᱛᱟᱵᱚᱱ ᱯᱮ᱾ ᱟᱫᱚ ᱠᱟᱛᱷᱟ ᱫᱚ ᱵᱟᱝ ᱪᱟᱵᱟᱜᱼᱟ᱾ ᱟᱫᱚ ᱵᱟᱝ ᱪᱟᱵᱟᱜᱼᱟ, ᱦᱚᱨ ᱦᱚᱸ ᱥᱟᱺᱜᱤᱧ ᱜᱮᱭᱟ, ᱠᱟᱛᱷᱟ ᱨᱮᱱᱟᱜ ᱢᱩᱪᱟᱹᱫ ᱵᱟᱹᱱᱩᱜᱼᱟ᱾ ᱢᱟ ᱟᱫᱚ ᱱᱤᱛᱚᱜ ᱫᱚ ᱵᱟᱹᱠᱤ ᱥᱮᱫ᱾ ᱱᱤᱛ ᱠᱟᱹᱴᱤᱡ ᱚᱱᱛᱮ ᱞᱮ ᱞᱟᱦᱟᱜ ᱟᱞᱮ, ᱞᱟᱦᱟ ᱠᱟᱛᱮ ᱚᱱᱮ ᱨᱟᱡᱽᱵᱟᱲᱤ ᱥᱮᱫ ᱛᱮ ᱠᱚᱭᱚᱜᱼᱟ, ᱟᱨ ᱞᱮ ᱨᱩᱣᱟᱹᱲᱟᱞᱮ᱾ ᱮᱨᱯᱚᱨᱮ ᱟᱫᱚ ᱱᱚᱛᱮ ᱫᱚ ᱵᱟᱝ᱾ ᱵᱟᱝ᱾